ᱥᱟᱱᱟᱢ ᱠᱚ ᱡᱚᱦᱟᱨ᱾ ᱵᱤᱞᱟᱥᱤᱱᱤ ᱴᱩᱰᱩ ᱚᱯᱷᱤᱥᱤᱭᱟᱞ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱟᱨᱚ ᱫᱚᱦᱲᱟ ᱛᱮ ᱱᱟᱣᱟ ᱵᱷᱤᱰᱤᱭᱳ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧᱟᱜ ᱵᱷᱤᱰᱤᱭᱳ ᱫᱚ ᱦᱩᱭᱩᱜ ᱠᱟᱱᱟ, ᱛᱷᱟᱢᱵᱱᱮᱞ ᱨᱮ ᱧᱮᱞ ᱠᱟᱛᱮ ᱯᱮ ᱵᱩᱡᱷᱟᱹᱣ ᱫᱟᱲᱮᱭᱟᱜ ᱜᱮᱭᱟ ᱯᱟᱞᱮ ᱛᱮᱦᱮᱧᱟᱜ ᱴᱚᱯᱤᱠ ᱫᱚ ᱪᱮᱫ ᱠᱟᱱᱟ ᱥᱮ ᱛᱮᱦᱮᱧᱟᱜ ᱡᱟᱦᱟᱸ ᱵᱷᱤᱰᱤᱭᱳ ᱫᱚ ᱪᱮᱫ ᱦᱩᱭᱩᱜᱼᱟ ᱢᱮᱱᱛᱮ᱾ ᱦᱳᱭ, ᱡᱟᱦᱟᱸ ᱛᱤᱱᱟᱹᱜ ᱛᱷᱟᱢᱵᱱᱮᱞ ᱨᱮᱯᱮ ᱧᱮᱞ ᱠᱮᱫ ᱠᱚᱣᱟ, ᱩᱱᱠᱩ ᱜᱮ ᱰᱩᱯᱞᱤᱠᱮᱴ ᱥᱟᱱᱛᱟᱲ ᱥᱮ ᱤᱥᱟᱭ ᱥᱟᱱᱛᱟᱲ ᱠᱚ ᱤᱫᱤ ᱠᱟᱛᱮ ᱜᱮ ᱛᱮᱦᱮᱧ ᱵᱚᱱ ᱠᱟᱛᱷᱟᱜᱼᱟ, ᱥᱮ ᱰᱤᱴᱮᱞ ᱛᱤᱧ ᱞᱟᱹᱭ ᱟᱯᱮᱭᱟ ᱪᱮᱫ ᱪᱮᱫ ᱠᱚ ᱜᱷᱚᱴᱚᱱᱟ ᱜᱷᱚᱴᱟᱜ ᱠᱟᱱᱟ ᱤᱧ ᱥᱟᱝ ᱥᱮ ᱪᱮᱫ ᱪᱮᱫ ᱠᱚ ᱦᱩᱭ ᱟᱠᱟᱱᱟ ᱢᱮᱱᱛᱮ᱾ ᱦᱳᱭ, ᱡᱟᱦᱟᱸᱭ ᱤᱧᱟᱹᱜ ᱥᱠᱨᱤᱱ ᱨᱮ ᱧᱮᱞ ᱠᱚᱯᱮ, ᱱᱩᱠᱩ ᱯᱮᱭᱟ ᱭᱩᱴᱩᱵᱟᱨ ᱠᱟᱱᱟ ᱠᱚ᱾ ᱱᱩᱠᱩ ᱭᱩᱴᱩᱵᱟᱨ ᱫᱚ, ᱱᱩᱠᱩᱣᱟᱜ ᱠᱟᱹᱢᱤ ᱫᱚ ᱦᱩᱭᱩᱜ ᱠᱟᱱᱟ ᱤᱧ ᱠᱷᱤᱞᱟᱯ ᱨᱮ ᱵᱷᱤᱰᱤᱭᱳ ᱵᱮᱱᱟᱣ, ᱤᱧ ᱪᱮᱫ ᱞᱮᱠᱟ ᱨᱮᱠᱚ ᱫᱟᱵᱟᱣᱤᱧᱟ, ᱤᱧᱟᱹᱜ ᱠᱷᱤᱞᱟᱯ ᱨᱮ ᱵᱟᱹᱲᱤᱡ ᱵᱟᱹᱲᱤᱡ ᱠᱚ ᱨᱚᱲᱟ, ᱥᱮ ᱟᱠᱚᱨᱮᱱ ᱡᱟᱦᱟᱸᱭ ᱤᱥᱟᱭ ᱥᱟᱱᱛᱟᱲ ᱢᱮᱱᱟᱜ ᱠᱚᱣᱟ ᱩᱱᱠᱩ ᱴᱷᱮᱱ ᱦᱟᱸᱜ ᱤᱧ ᱜᱟᱞᱟᱛ ᱥᱟᱵᱤᱛ ᱨᱮᱱᱟᱜ ᱠᱚ ᱪᱮᱥᱴᱟ ᱟᱠᱟᱫᱼᱟ ᱥᱮᱠᱚ ᱥᱟᱵᱤᱛᱤᱧ ᱠᱟᱱᱟ ᱡᱮ ᱵᱟᱝᱟ ᱱᱩᱭ ᱫᱚ ᱟᱵᱚ ᱵᱤᱨᱳᱫᱷᱤ ᱠᱟᱱᱟᱭ ᱢᱮᱱᱛᱮ᱾ ᱵᱟᱨ ᱵᱟᱨ ᱤᱧᱟᱹᱜ ᱠᱷᱤᱞᱟᱯ ᱨᱮ ᱵᱷᱤᱰᱤᱭᱳ ᱰᱮᱞᱤ ᱠᱚ ᱵᱮᱱᱟᱣ ᱠᱟᱱᱟ, ᱟᱯᱮ ᱦᱚᱸᱯᱮ ᱧᱮᱞ ᱟᱠᱟᱫ ᱜᱮᱭᱟ᱾ ᱛᱚ ᱦᱩᱜᱼᱩ ᱱᱩᱠᱩ, ᱱᱩᱭ ᱢᱤᱫᱴᱟᱝ ᱱᱚᱢᱵᱚᱨ 1 ᱨᱮ ᱧᱮᱞᱮ ᱠᱟᱱᱟ ᱯᱮ ᱡᱩᱜᱽᱱᱩ, ᱪᱮᱫ ᱦᱟᱸᱜ ᱚᱨᱤᱡᱤᱱᱟᱞ ᱧᱩᱛᱩᱢ ᱠᱟᱱ ᱛᱟᱭᱟ ᱚᱱᱟ ᱫᱚ ᱦᱟᱸᱜ ᱵᱟᱹᱧ ᱵᱟᱲᱟᱭᱟ᱾ ᱥᱮᱠᱮᱱᱰ ᱨᱮ ᱢᱮᱱᱟᱭᱟ ᱜᱟᱭ ᱵᱚᱭ, ᱱᱩᱭ ᱦᱚᱸ ᱢᱤᱫᱴᱟᱝ, ᱟᱨ ᱛᱷᱟᱨᱰ ᱨᱮ ᱢᱮᱱᱟᱭᱟ BHY᱾ ᱱᱩᱠᱩ ᱫᱚ ᱠᱚᱱᱴᱤᱱᱤᱭᱩ ᱤᱧᱟᱹᱜ ᱵᱷᱤᱰᱤᱭᱳ ᱜᱮᱠᱚ ᱵᱮᱱᱟᱣ ᱠᱟᱱᱟ ᱤᱧᱟᱹᱜ ᱠᱷᱤᱞᱟᱯ ᱨᱮ, ᱥᱮ ᱤᱥᱟᱭ ᱵᱤᱨᱳᱫᱷᱤ ᱢᱮᱱᱛᱮ ᱱᱟᱦᱟᱜ ᱟᱠᱚᱣᱟᱜ ᱥᱚᱢᱟᱡᱽ ᱨᱮ ᱱᱟᱦᱟᱜ ᱠᱚ ᱯᱨᱩᱵᱷ ᱤᱧ ᱠᱟᱱᱟ᱾ ᱚᱱᱟ ᱠᱷᱟᱹᱛᱤᱨ ᱛᱮ ᱠᱚᱱᱴᱤᱱᱤᱭᱩ ᱟᱠᱚ ᱱᱟᱦᱟᱜ ᱩᱥᱠᱟᱹᱣᱟᱜ ᱠᱟᱱᱟ ᱠᱚ ᱥᱮ ᱟᱠᱚ ᱦᱚᱲ ᱠᱚ ᱩᱥᱠᱟᱹᱣᱮᱫ ᱠᱚᱣᱟ᱾ ᱚᱱᱟ ᱠᱷᱟᱹᱛᱤᱨ ᱛᱮᱜᱮ ᱱᱟᱦᱟᱜ ᱛᱮᱦᱮᱧ ᱤᱧᱟᱹᱜ ᱵᱷᱤᱰᱤᱭᱳ ᱨᱮ ᱱᱟᱦᱟᱜ ᱵᱟᱹᱲᱤᱡ ᱵᱟᱹᱲᱤᱡ ᱠᱚᱢᱮᱱᱴ ᱠᱚ ᱦᱤᱡᱩᱜ ᱠᱟᱱᱟ ᱥᱮ ᱤᱧ ᱱᱟᱦᱟᱜ ᱠᱚ ᱴᱚᱨᱪᱟᱨᱤᱧ ᱠᱟᱱᱟ᱾ ᱟᱨ ᱵᱟᱲᱟᱭ ᱜᱮᱭᱟ ᱯᱮ ᱱᱩᱠᱩ ᱛᱤᱥ ᱠᱷᱚᱱᱟᱜ ᱤᱧ ᱠᱚ ᱴᱚᱨᱪᱟᱨᱤᱧ ᱠᱟᱱᱟ ᱥᱮ ᱤᱧᱟᱹᱜ ᱠᱷᱤᱞᱟᱯ ᱨᱮ ᱪᱮᱫ ᱞᱮᱠᱟ ᱠᱚ ᱨᱚᱲ ᱠᱟᱱᱟ᱾ ᱟᱫᱚ ᱵᱟᱠᱚ ᱞᱟᱹᱭᱟ, ᱡᱷᱚᱛᱚ ᱡᱤᱱᱤᱥ ᱨᱮᱱᱟᱜ ᱜᱮ ᱢᱤᱫᱴᱟᱝ ᱞᱤᱢᱤᱴ ᱛᱟᱦᱮᱱᱟ᱾ ᱟᱫᱚ ᱞᱤᱢᱤᱴ ᱮᱢ ᱠᱨᱚᱥ ᱞᱮᱠᱷᱟᱱ ᱫᱚ ᱚᱱᱟ ᱨᱮᱱᱟᱜ ᱥᱟᱡᱟ ᱫᱚᱢ ᱧᱟᱢ ᱜᱮᱭᱟ᱾ ᱟᱨ ᱫᱤᱥᱚᱢ ᱦᱚᱲ ᱠᱚ, ᱡᱟᱦᱟᱸ ᱛᱤᱱᱟᱹᱜ ᱧᱮᱧᱮᱞᱤᱭᱟᱹ ᱵᱚᱭᱦᱟ ᱢᱤᱥᱨᱟ ᱠᱚ ᱢᱮᱱᱟᱜ ᱯᱮᱭᱟ, ᱡᱟᱦᱟᱸ ᱛᱤᱱᱟᱹᱜ ᱥᱟᱱᱛᱟᱲ ᱵᱚᱭᱦᱟ ᱠᱚ, ᱤᱧ ᱟᱯᱮ ᱴᱷᱮᱱᱤᱧ ᱱᱮᱦᱚᱨᱚᱜ ᱠᱟᱱᱟ, ᱱᱩᱜᱼᱩ ᱱᱩᱠᱩ ᱤᱧᱟᱹᱜ ᱥᱠᱨᱤᱱ ᱨᱮ ᱧᱮᱞ ᱠᱚᱯᱮ, ᱱᱩᱠᱩ ᱚᱯᱨᱟᱫᱷᱤ ᱠᱟᱱᱟ ᱠᱚ᱾ ᱱᱩᱜᱼᱩ ᱱᱩᱠᱩ ᱚᱯᱨᱟᱫᱷᱤ ᱠᱚᱜᱮ ᱥᱟᱡᱟ ᱮᱢ ᱞᱟᱹᱜᱤᱫ ᱟᱯᱮ ᱥᱟᱱᱟᱢ ᱦᱚᱲ ᱯᱮ ᱜᱚᱲᱚ ᱟᱹᱧᱟ᱾ ᱡᱟᱦᱟᱸ ᱛᱤᱱᱟᱹᱜ ᱫᱤᱥᱚᱢ ᱦᱚᱲ ᱢᱮᱱᱟᱜ ᱯᱮᱭᱟ, ᱧᱮᱧᱮᱞᱤᱭᱟᱹ ᱵᱚᱭᱦᱟ ᱢᱤᱥᱨᱟ ᱠᱚ ᱢᱮᱱᱟᱜ ᱯᱮᱭᱟ, ᱡᱟᱦᱟᱸ ᱛᱤᱱᱟᱹᱜ ᱱᱩᱠᱩ ᱥᱠᱨᱤᱱ ᱨᱮ ᱢᱮᱱᱟᱜ ᱠᱚ, ᱡᱩᱜᱽᱱᱩ, ᱜᱟᱭ ᱵᱚᱭ, BHY ᱥᱮ ᱱᱩᱜᱼᱩ ᱱᱩᱭ ᱢᱩᱨᱢᱩ ᱠᱚᱲᱟ, ᱟᱨ ᱱᱩᱠᱩᱣᱟᱜ ᱰᱤᱴᱮᱞ ᱤᱧ ᱯᱮ ᱵᱟᱲᱟᱭ ᱦᱚᱪᱚᱧᱟ᱾ ᱱᱩᱠᱩ ᱚᱠᱟ ᱨᱮᱱ ᱠᱟᱱᱟ ᱠᱚ, ᱚᱠᱟ ᱟᱹᱛᱩ ᱨᱮᱱ ᱠᱟᱱᱟ ᱠᱚ, ᱥᱮ ᱪᱮᱫ ᱚᱨᱤᱡᱤᱱᱟᱞ ᱧᱩᱛᱩᱢ ᱠᱟᱱ ᱛᱟᱠᱚᱣᱟ, ᱱᱩᱠᱩᱣᱟᱜ ᱵᱟᱭᱳᱰᱟᱴᱟ ᱦᱟᱛᱟᱣ ᱠᱟᱛᱮ ᱤᱧ ᱯᱮ ᱤᱢᱟᱹᱧᱟ᱾ ᱪᱮᱫ ᱞᱮᱠᱟ ᱱᱩᱠᱩ ᱠᱷᱤᱞᱟᱯ ᱨᱮ ᱤᱧᱟᱹᱜ ᱮᱠᱥᱮᱱ ᱦᱟᱛᱟᱣ ᱨᱮᱱᱟᱜ ᱢᱮᱱᱟᱜᱼᱟ ᱥᱮ ᱱᱩᱠᱩ ᱢᱟᱢᱚ ᱚᱲᱟᱜ ᱤᱫᱤ ᱨᱮᱱᱟᱜ ᱢᱮᱱᱟᱜᱼᱟ᱾ ᱵᱟᱠᱚ ᱞᱟᱹᱭᱟ, ᱡᱟᱦᱟᱱᱟᱜ ᱡᱤᱱᱤᱥ ᱨᱮᱱᱟᱜ ᱜᱮ ᱞᱤᱢᱤᱴ ᱛᱟᱦᱮᱱᱟ, ᱢᱮᱱᱠᱷᱟᱱ ᱱᱩᱠᱩ ᱞᱤᱢᱤᱴ ᱠᱚ ᱠᱨᱚᱥ ᱟᱠᱟᱫᱼᱟ ᱥᱮ ᱤᱧ ᱠᱚ ᱴᱚᱨᱪᱟᱨᱤᱧ ᱠᱟᱱᱟ᱾ ᱟᱨ ᱥᱟᱶᱛᱮ ᱥᱩᱱᱤᱞ ᱢᱟᱨᱟᱱᱰᱤ ᱠᱟᱱᱟᱭ, ᱡᱟᱦᱟᱸ ᱫᱚ ᱛᱮᱦᱮᱧ ᱜᱮ, ᱦᱚᱞᱟ ᱤᱧ ᱡᱟᱦᱟᱸ ᱵᱷᱤᱰᱤᱭᱳᱧ ᱵᱮᱱᱟᱣ ᱞᱮᱫ ᱛᱟᱦᱮᱸᱜᱼᱟ, ᱚᱱᱟᱨᱮ ᱩᱱᱤ ᱠᱚᱢᱮᱱᱴ ᱟᱠᱟᱫᱤᱧᱟᱭ ᱡᱮ ᱟᱢ ᱞᱮ ᱧᱟᱢ ᱞᱮᱢ ᱠᱷᱟᱱ ᱞᱮ ᱜᱚᱡ ᱢᱮᱭᱟ᱾ ᱥᱠᱨᱤᱱ ᱨᱮ ᱧᱮᱞ ᱯᱮ, ᱥᱮ ᱞᱟᱦᱟᱛᱮ ᱤᱧᱟᱹᱜ ᱯᱳᱥᱴ ᱨᱮᱧ ᱯᱳᱥᱴ ᱟᱠᱟᱫᱼᱟ, ᱥᱠᱨᱤᱱ ᱨᱮ ᱧᱮᱞ ᱯᱮ ᱡᱮ ᱱᱚᱝᱠᱟᱭ ᱞᱟᱹᱭ ᱟᱠᱟᱫᱼᱟ ᱡᱮ ᱟᱢ ᱞᱮ ᱧᱟᱢ ᱞᱮᱢ ᱠᱷᱟᱱ ᱞᱮ ᱜᱚᱡ ᱢᱮᱭᱟ᱾ ᱛᱚ ᱟᱢ ᱞᱮ ᱧᱟᱢ ᱞᱮᱢ ᱠᱷᱟᱱ ᱞᱮ ᱜᱚᱡ ᱢᱮᱭᱟ ᱢᱟᱱᱮ ᱫᱚ ᱮᱠᱞᱟ ᱫᱚ ᱱᱟᱦᱟᱜ ᱵᱟᱝᱟ, ᱱᱩᱠᱩ ᱫᱚ ᱟᱠᱚ ᱜᱨᱩᱯ ᱢᱮᱱᱟᱜ ᱠᱚᱣᱟ᱾ ᱡᱟᱦᱟᱸ ᱛᱤᱱᱟᱹᱜ ᱱᱩᱠᱩ ᱤᱭᱩᱴᱩᱵᱟᱨ ᱢᱮᱱᱟᱜ ᱠᱚᱣᱟ, ᱩᱱᱠᱩ ᱢᱟ ᱩᱥᱠᱟᱹᱣ ᱠᱟᱱ ᱜᱮᱭᱟ ᱠᱚ, ᱡᱮᱦᱮᱛᱩ ᱠᱚᱱᱴᱤᱱᱤᱭᱩ ᱤᱧᱟᱹᱜ ᱠᱷᱤᱞᱟᱯ ᱨᱮ ᱵᱷᱤᱰᱤᱭᱳ ᱠᱚ ᱵᱮᱱᱟᱣ ᱠᱟᱱᱟ ᱥᱮ ᱯᱨᱩᱯᱷ ᱥᱟᱱᱟᱭᱮᱫ ᱠᱚᱣᱟ ᱡᱮ ᱱᱩᱭ ᱫᱚ ᱜᱟᱞᱟᱛ ᱜᱮᱭᱟᱭ᱾ ᱟᱨ ᱚᱱᱟ ᱠᱷᱟᱹᱛᱤᱨ ᱛᱮ ᱱᱟᱦᱟᱜ ᱱᱩᱠᱩ ᱠᱚ ᱩᱥᱠᱟᱹᱣᱮᱫ ᱠᱚᱣᱟ ᱟᱠᱚᱨᱮᱱ ᱤᱥᱟᱭ ᱦᱚᱲ ᱠᱚ, ᱟᱨ ᱩᱱᱠᱩ ᱱᱟᱦᱟᱜ ᱤᱧᱟᱹᱜ ᱵᱷᱤᱰᱤᱭᱳ ᱨᱮ ᱦᱮᱡ ᱠᱟᱛᱮᱫ ᱱᱚᱝᱠᱟ ᱠᱚ ᱠᱚᱢᱮᱱᱴ ᱤᱧ ᱠᱟᱱᱟ᱾ ᱟᱹᱰᱤ ᱨᱚᱠᱚᱢ ᱠᱚ ᱠᱚᱢᱮᱱᱴ ᱟᱠᱟᱫᱤᱧᱟ, ᱞᱟᱦᱟ ᱠᱷᱚᱱ ᱜᱮᱠᱚ ᱫᱷᱚᱢᱠᱤ ᱠᱚ ᱮᱢ ᱟᱠᱟᱫᱤᱧᱟ, ᱜᱚᱡ ᱢᱮᱭᱟᱞᱮ᱾ ᱟᱨ ᱚᱠᱚᱭ ᱢᱮᱱ ᱠᱟᱱᱟᱭ ᱡᱮ ᱵᱟᱝᱜᱟᱞ ᱠᱤ ᱠᱷᱟᱲᱤ ᱨᱮᱞᱮ ᱫᱟᱞ ᱡᱚᱵᱮ ᱢᱮᱭᱟ, ᱚᱠᱚᱭ ᱢᱮᱢᱮᱱ ᱠᱟᱱᱟᱭ ᱡᱮ ᱟᱢ ᱫᱚ ᱞᱮ ᱡᱟᱦᱟᱸ ᱞᱮ ᱧᱟᱢ ᱢᱮᱭᱟ ᱚᱸᱰᱮ ᱜᱮᱞᱮ ᱯᱮᱴᱮᱨ ᱜᱚᱡ ᱢᱮᱭᱟ᱾ ᱟᱹᱰᱤ ᱨᱚᱠᱚᱢ ᱠᱟᱛᱷᱟ ᱟᱹᱰᱤ ᱫᱤᱱ ᱠᱷᱚᱱ ᱠᱚ ᱢᱮᱱᱮᱜᱼᱟ᱾ ᱛᱚ ᱚᱱᱟᱜᱮ ᱱᱤᱛᱚᱜ ᱚᱠᱛᱚ ᱥᱮᱴᱮᱨ ᱟᱠᱟᱱᱟ ᱡᱮ ᱡᱩᱜᱽᱱᱩ, ᱜᱟᱭᱵᱚᱭ ᱥᱮ ᱱᱩᱜᱼᱩ ᱱᱩᱭ BH ᱵᱷᱟᱭ, ᱱᱩᱠᱩ ᱯᱮᱭᱟ ᱤᱭᱩᱴᱩᱵᱟᱨ ᱢᱮᱱᱟᱜ ᱠᱚᱣᱟ᱾ ᱱᱩᱠᱩ ᱫᱚ ᱠᱚᱱᱴᱤᱱᱤᱭᱩ ᱢᱟᱱᱮ ᱫᱤᱱ ᱜᱮ ᱤᱧᱟᱹᱜ ᱠᱷᱤᱞᱟᱯ ᱨᱮ ᱵᱷᱤᱰᱤᱭᱳ ᱠᱚ ᱟᱹᱜᱩᱭᱟ, ᱦᱟᱱᱟ ᱱᱚᱣᱟ ᱠᱚ ᱮᱜᱮᱨᱤᱧᱟ ᱥᱮ ᱤᱧᱟᱹᱜ ᱵᱟᱹᱲᱤᱡ ᱨᱮ ᱫᱤᱥᱚᱢ ᱦᱚᱲ ᱥᱟᱢᱟᱝ ᱨᱮ ᱥᱮ ᱟᱠᱚ ᱤᱥᱟᱭ ᱦᱚᱲ ᱥᱟᱢᱟᱝ ᱨᱮ ᱱᱟᱦᱟᱜ ᱤᱧ ᱵᱟᱹᱲᱤᱡ ᱨᱮᱱᱟᱜ ᱠᱚ ᱪᱮᱥᱴᱟᱭᱮᱫᱼᱟ ᱥᱮ ᱦᱟᱸᱜ ᱫᱮᱠᱷᱟᱣᱮᱫᱼᱟ ᱠᱚ, ᱚᱱᱠᱟ ᱠᱚ ᱵᱩᱡᱷᱟᱹᱣ ᱦᱚᱪᱚᱭᱮᱫ ᱠᱚᱣᱟ ᱡᱮ ᱵᱟᱝᱟ ᱱᱩᱭ ᱜᱮ ᱟᱵᱚᱭᱤᱡ ᱵᱤᱨᱳᱫᱷᱤ ᱠᱟᱱᱟᱭ ᱢᱮᱱᱛᱮ, ᱤᱥᱟᱭ ᱵᱤᱨᱳᱫᱷᱤ ᱠᱟᱱᱟᱭ᱾ ᱚᱱᱟᱛᱮ ᱦᱟᱸᱜ ᱰᱮᱞᱤ ᱵᱷᱤᱰᱤᱭᱳ ᱠᱚ ᱵᱮᱱᱟᱣᱮᱫᱼᱟ ᱤᱧᱟᱹᱜ ᱠᱷᱤᱞᱟᱯ ᱨᱮ᱾ ᱱᱩᱠᱩ ᱠᱚ ᱠᱟᱱᱟ ᱠᱚ ᱟᱥᱚᱞ ᱦᱚᱲ ᱫᱚ, ᱩᱥᱠᱟᱹᱱᱤ ᱦᱚᱲ ᱠᱟᱱᱟ ᱠᱚ, ᱡᱟᱦᱟᱸᱭ ᱠᱚ ᱤᱧᱟᱹᱜ ᱵᱷᱤᱰᱤᱭᱳ ᱨᱮ ᱦᱮᱡ ᱠᱟᱛᱮ ᱱᱚᱝᱠᱟ ᱱᱟᱦᱟᱜ ᱠᱚ ᱠᱚᱢᱮᱱᱴ ᱤᱧ ᱠᱟᱱᱟ, ᱵᱟᱹᱲᱤᱡ ᱵᱟᱹᱲᱤᱡ ᱠᱚ ᱠᱚᱢᱮᱱᱴ ᱤᱧ ᱠᱟᱱᱟ, ᱥᱮ ᱟᱠᱚ ᱡᱟᱦᱟᱸ ᱤᱧᱟᱹᱜ ᱠᱷᱤᱞᱟᱯ ᱨᱮ ᱵᱷᱤᱰᱤᱭᱳ ᱠᱚ ᱵᱮᱱᱟᱣᱟ, ᱚᱱᱟ ᱦᱚᱸᱯᱮ ᱧᱮᱞ ᱠᱟᱜ ᱜᱮᱭᱟ, ᱛᱤᱱᱟᱹᱜ ᱠᱷᱟᱨᱟᱯ ᱠᱷᱟᱨᱟᱯ ᱠᱚ ᱠᱚᱢᱮᱱᱴᱟ ᱥᱮ ᱛᱤᱱᱟᱹᱜ ᱠᱚ ᱮᱜᱮᱨᱟ᱾ ᱟᱨ ᱚᱱᱟ ᱨᱮᱜᱮ ᱱᱩᱠᱩ ᱫᱚ ᱠᱩᱥᱤ ᱠᱚ ᱵᱩᱡᱷᱟᱹᱣᱟ ᱟᱨ ᱤᱧ ᱮᱜᱮᱨ ᱦᱚᱪᱚ ᱞᱟᱹᱜᱤᱫ ᱜᱮ ᱱᱚᱝᱠᱟᱱ ᱵᱷᱤᱰᱤᱭᱳ ᱠᱚ ᱵᱮᱱᱟᱣᱟ᱾ ᱱᱩᱠᱩ ᱫᱚ ᱥᱟᱱᱟᱢ ᱦᱚᱲ ᱜᱮ, ᱡᱟᱦᱟᱸ ᱛᱤᱱᱟᱹᱜ ᱱᱩᱠᱩ ᱯᱮᱭᱟ ᱤᱭᱩᱴᱩᱵᱟᱨ ᱢᱮᱱᱟᱜ ᱠᱚᱣᱟ ᱥᱮ ᱡᱟᱦᱟᱸ ᱛᱤᱱᱟᱹᱜ ᱠᱚᱢᱮᱰᱤᱭᱟᱹ ᱜᱮ ᱢᱮᱱᱟᱜ ᱠᱚᱣᱟ ᱥᱮ ᱡᱟᱦᱟᱸ ᱛᱤᱱᱟᱹᱜ ᱱᱩᱠᱩ ᱰᱩᱯᱞᱤᱠᱮᱴ ᱤᱥᱟᱭ ᱥᱟᱱᱛᱟᱲ ᱢᱮᱱᱟᱜ ᱠᱚᱣᱟ, ᱱᱩᱠᱩ ᱫᱚ ᱟᱵᱚ ᱥᱚᱢᱟᱡᱽ ᱨᱮᱱ ᱵᱟᱹᱭᱨᱤ ᱠᱟᱱᱟ ᱠᱚ᱾ ᱧᱮᱞᱮᱫ ᱠᱚᱜᱮᱭᱟ ᱯᱮ, ᱛᱮᱦᱮᱧ ᱤᱧ ᱢᱤᱫᱴᱟᱝ ᱠᱩᱲᱤ ᱜᱤᱫᱽᱨᱟᱹ ᱟᱵᱚ ᱥᱚᱢᱟᱡᱽ ᱨᱮᱱᱟᱜ ᱠᱟᱛᱷᱟᱧ ᱨᱚᱲ ᱠᱟᱱᱟ, ᱤᱧ ᱪᱮᱫ ᱞᱮᱠᱟ ᱠᱚ ᱴᱚᱨᱪᱟᱨᱤᱧ ᱠᱟᱱᱟ ᱥᱮ ᱤᱧ ᱠᱷᱤᱞᱟᱯ ᱨᱮᱠᱚ ᱪᱷᱩᱴᱟᱹᱣ ᱟᱠᱟᱱᱟ᱾ ᱚᱱᱟᱛᱮ ᱥᱟᱱᱟᱢ ᱦᱚᱲ ᱜᱮ ᱱᱤᱛᱚᱜ ᱫᱚ ᱡᱟᱹᱯᱤᱫ ᱨᱮᱱᱟᱜ ᱚᱠᱛᱚ ᱵᱟᱝ ᱠᱟᱱᱟ᱾ ᱤᱧ ᱱᱩᱠᱩ ᱥᱟᱡᱟᱧ ᱮᱢᱟ ᱠᱚᱣᱟ, ᱚᱱᱟ ᱥᱟᱶᱛᱮ ᱟᱯᱮ ᱥᱟᱱᱟᱢ ᱫᱤᱥᱚᱢ ᱦᱚᱲ ᱤᱧ ᱜᱚᱲᱚᱣᱟᱹᱧ ᱯᱮ ᱟᱨ ᱤᱧᱟᱹᱜ ᱥᱟᱛ ᱨᱮ ᱛᱟᱦᱮᱱ ᱯᱮ᱾ ᱟᱯᱮ ᱤᱧ ᱯᱮ ᱜᱚᱲᱚᱣᱟᱹᱧ ᱠᱷᱟᱱ ᱜᱮ ᱱᱩᱠᱩ ᱫᱚ ᱤᱧ ᱴᱷᱤᱠ ᱡᱟᱭᱜᱟ ᱨᱮ ᱥᱟᱡᱟᱧ ᱮᱢ ᱦᱚᱪᱚ ᱠᱚᱣᱟ ᱥᱮ ᱴᱷᱤᱠ ᱡᱟᱭᱜᱟ ᱨᱤᱧ ᱵᱷᱮᱡᱟ ᱠᱚᱣᱟ᱾ ᱛᱚ ᱚᱱᱟ ᱞᱟᱹᱜᱤᱫ ᱛᱮ ᱱᱩᱠᱩᱣᱟᱜ ᱰᱤᱴᱮᱞ ᱤᱧ ᱯᱮ ᱤᱢᱟᱹᱧᱟ᱾ ᱡᱟᱦᱟᱸ ᱛᱤᱱᱟᱹᱜ ᱱᱩᱠᱩ ᱤᱭᱩᱴᱩᱵᱟᱨ ᱯᱮ ᱧᱮᱞ ᱟᱠᱟᱫ ᱠᱚᱣᱟ, ᱱᱩᱠᱩ ᱫᱚ ᱠᱟᱹᱢᱤ ᱛᱟᱠᱚ ᱫᱚ ᱤᱧ ᱴᱚᱨᱪᱟᱨ ᱜᱮ᱾ ᱟᱨᱚ ᱠᱚᱲᱟ ᱠᱚ ᱟᱠᱚ ᱠᱷᱤᱞᱟᱯ ᱨᱮ ᱵᱷᱤᱰᱤᱭᱳ ᱠᱚ ᱵᱮᱱᱟᱣ ᱠᱟᱱ ᱜᱮᱭᱟ ᱥᱮ ᱨᱳᱥᱴᱟᱨ ᱠᱚᱦᱚᱸ ᱠᱚ ᱨᱳᱥᱴᱤᱝ ᱮᱫ ᱠᱚᱜᱮᱭᱟ, ᱚᱱᱛᱮ ᱫᱚ ᱩᱱᱠᱩ ᱫᱚ ᱨᱤᱯᱞᱟᱭ ᱦᱚᱸ ᱵᱟᱠᱚ ᱮᱢᱟ ᱠᱚ ᱠᱟᱱᱟ ᱥᱮ ᱩᱱᱠᱩ ᱞᱟᱹᱜᱤᱫ ᱫᱚ ᱵᱷᱤᱰᱤᱭᱳ ᱦᱚᱸ ᱵᱟᱠᱚ ᱵᱮᱱᱟᱣ ᱠᱟᱱᱟ᱾ ᱱᱩᱠᱩ ᱫᱚ ᱤᱧ ᱜᱮᱠᱚ ᱴᱟᱨᱜᱮᱴ ᱤᱧ ᱠᱟᱱᱟ᱾ ᱪᱮᱫᱟᱜ ᱠᱚ ᱴᱟᱨᱜᱮᱴ ᱤᱧ ᱠᱟᱱᱟ ᱵᱟᱲᱟᱭᱟᱯᱮ? ᱥᱚᱢᱟᱡᱽ ᱞᱟᱹᱜᱤᱫ ᱛᱮ ᱡᱟᱦᱟᱸ ᱵᱷᱤᱰᱤᱭᱳᱧ ᱵᱮᱱᱟᱣ ᱠᱟᱱᱟ ᱥᱮ ᱱᱩᱠᱩᱣᱟᱜ ᱡᱟᱦᱟᱸ ᱩᱠᱩ ᱠᱟᱛᱷᱟ ᱤᱧᱤᱧ ᱥᱚᱫᱚᱨ ᱟᱯᱮ ᱠᱟᱱᱟ ᱥᱮ ᱱᱩᱠᱩᱣᱟᱜ ᱨᱤᱭᱮᱞᱤᱴᱤ ᱡᱟᱦᱟᱸᱧ ᱫᱮᱠᱷᱟᱣ ᱟᱯᱮ ᱠᱟᱱ ᱫᱚ, ᱚᱱᱟ ᱠᱷᱟᱹᱛᱤᱨ ᱛᱮ ᱱᱩᱠᱩ ᱫᱚ ᱟᱹᱰᱤ ᱯᱨᱚᱵᱞᱮᱢ ᱠᱚ ᱵᱩᱡᱷᱟᱹᱣᱮᱫᱼᱟ᱾ ᱚᱱᱟᱛᱮ ᱤᱧ ᱫᱟᱵᱟᱣ ᱞᱟᱹᱜᱤᱫ ᱱᱩᱱᱟᱹᱜ ᱠᱚ ᱪᱮᱥᱴᱟᱭᱮᱫᱼᱟ᱾ ᱚᱱᱟ ᱠᱷᱟᱹᱛᱤᱨ ᱛᱮ ᱛᱮᱦᱮᱧ ᱟᱠᱚᱣᱟᱜ ᱚᱠᱟᱛ ᱨᱮᱠᱚ ᱦᱮᱡ ᱟᱠᱟᱱᱟ, ᱡᱮ ᱧᱮᱞ ᱠᱤᱫᱤᱧᱟ ᱠᱚ ᱡᱮ ᱱᱩᱭ ᱱᱚᱝᱠᱟ ᱛᱮ ᱵᱟᱭ ᱵᱚᱱᱫᱚᱜ ᱠᱟᱱᱟ, ᱚᱱᱟᱛᱮ ᱜᱚᱡ ᱨᱮᱱᱟᱜ ᱫᱷᱩᱢᱠᱤ ᱠᱚ ᱤᱢᱟᱹᱧ ᱠᱟᱱᱟ ᱥᱮ ᱮᱢ ᱠᱟᱣᱫᱤᱧᱟ ᱠᱚ ᱡᱮ ᱟᱢ ᱞᱮ ᱜᱚᱡ ᱢᱮᱭᱟ ᱢᱮᱱᱛᱮ᱾ ᱛᱟᱨ ᱢᱟᱱᱮ ᱟᱯᱮ ᱵᱩᱡᱷᱟᱹᱣ ᱯᱮ ᱱᱩᱠᱩᱣᱟᱜ ᱢᱚᱱᱮ ᱨᱮ ᱪᱮᱫ ᱢᱮᱱᱟᱜ ᱛᱟᱠᱚᱣᱟ᱾ ᱡᱟᱦᱟᱸᱭ ᱦᱚᱲᱤᱧ ᱜᱚᱡ ᱢᱮᱭᱟ ᱢᱮᱱᱛᱮ ᱫᱚ ᱤᱱᱠᱟᱹ ᱛᱮᱫᱚ ᱵᱟᱢ ᱞᱟᱹᱭᱟ, ᱱᱩᱠᱩᱣᱟᱜ ᱛᱤᱱᱟᱹᱜ ᱨᱟᱹᱜᱤ ᱢᱮᱱᱟᱜ ᱛᱟᱠᱚᱣᱟ ᱥᱮ ᱛᱤᱱᱟᱹᱜ ᱡᱚᱞᱟᱣ ᱠᱚ ᱵᱩᱡᱷᱟᱹᱣᱮᱫᱼᱟ᱾ ᱱᱚᱣᱟ ᱜᱮ ᱨᱤᱭᱮᱞᱤᱴᱤ ᱠᱟᱱᱟ᱾ ᱟᱵᱚ ᱡᱟᱦᱟᱸ ᱛᱤᱱᱟᱹᱜ ᱥᱟᱱᱛᱟᱲ ᱢᱮᱱᱟᱜ ᱯᱮᱭᱟ, ᱡᱟᱦᱮᱨ ᱵᱚᱸᱜᱟ ᱥᱟᱱᱛᱟᱲ ᱠᱚ, ᱮᱵᱷᱮᱱᱚᱜ ᱯᱮ, ᱛᱤᱱᱟᱹᱜ ᱫᱤᱱ ᱡᱟᱹᱯᱤᱫ ᱨᱮᱯᱮ ᱛᱟᱦᱮᱱᱟ? ᱤᱧ ᱥᱚᱢᱟᱡᱽ ᱞᱟᱹᱜᱤᱫ ᱠᱟᱛᱷᱟᱧ ᱨᱚᱲ ᱠᱟᱱᱟ, ᱥᱚᱢᱟᱡᱽ ᱞᱟᱹᱜᱤᱫ ᱤᱧ ᱠᱟᱹᱢᱤ ᱠᱟᱱᱟ, ᱤᱧ ᱫᱚ ᱱᱩᱠᱩᱣᱟᱜ ᱫᱷᱩᱢᱠᱤ ᱛᱮᱫᱚ ᱵᱚᱛᱚᱨ ᱫᱚ ᱵᱟᱹᱧ ᱵᱚᱛᱚᱨᱚᱜ ᱠᱟᱱᱟ᱾ ᱢᱮᱱᱠᱷᱟᱱ ᱱᱩᱠᱩ ᱪᱮᱫ ᱞᱮᱠᱟ ᱥᱟᱡᱟ ᱵᱚᱱ ᱮᱢᱟ ᱠᱚᱣᱟ ᱥᱮ ᱤᱧ ᱥᱟᱡᱟᱧ ᱮᱢᱟ ᱠᱚᱣᱟ ᱢᱮᱱᱛᱮ, ᱚᱱᱟ ᱞᱟᱹᱜᱤᱫ ᱥᱟᱱᱟᱢ ᱫᱤᱥᱚᱢ ᱦᱚᱲ ᱤᱧ ᱜᱚᱲᱚᱣᱟᱹᱧ ᱯᱮ᱾ ᱟᱨ ᱱᱩᱠᱩᱣᱟᱜ ᱰᱤᱴᱮᱞ ᱤᱧ ᱞᱚᱜᱚᱱ ᱛᱮ ᱞᱚᱜᱚᱱ ᱧᱟᱢ ᱠᱟᱛᱮ ᱯᱮ ᱤᱢᱟᱹᱧᱟ, ᱪᱮᱫᱟᱜ ᱡᱮ ᱱᱩᱠᱩ ᱱᱤᱛᱚᱜ ᱫᱚ ᱱᱤᱝᱠᱟᱹ ᱛᱮᱫᱚ ᱟᱫᱚ ᱵᱟᱹᱧ ᱟᱲᱟᱜ ᱠᱚᱣᱟ᱾ ᱱᱩᱠᱩ ᱫᱚ ᱞᱤᱢᱤᱴ ᱠᱚ ᱠᱨᱚᱥ ᱟᱠᱟᱜᱼᱟ᱾ ᱟᱹᱰᱤ ᱫᱤᱱ ᱠᱷᱚᱱᱟᱜ ᱜᱮ ᱤᱧ ᱥᱟᱦᱟᱣ ᱠᱟᱛᱮ ᱤᱧ ᱧᱮᱞ ᱟᱠᱟᱫ ᱠᱚᱜᱮᱭᱟ ᱡᱮ ᱤᱧ ᱢᱚᱱᱮ ᱤᱧ ᱦᱳᱭ ᱯᱟᱞᱮ ᱠᱚ ᱥᱩᱫᱷᱨᱟᱹᱜᱼᱟ, ᱢᱮᱱᱠᱷᱟᱱ ᱱᱩᱠᱩ ᱫᱚ ᱥᱩᱫᱷᱨᱟᱹᱣ ᱦᱚᱲ ᱫᱚᱠᱚ ᱵᱟᱝ ᱠᱟᱱᱟ᱾ ᱱᱩᱠᱩ ᱫᱚ ᱱᱤᱨᱞᱚᱡᱽᱡᱟ ᱠᱟᱱ ᱜᱮᱭᱟ ᱠᱚ, ᱞᱟᱡᱟᱣ ᱥᱚᱨᱚᱢ ᱵᱟᱹᱱᱩᱜ ᱛᱟᱠᱚᱣᱟ᱾ ᱱᱩᱠᱩ ᱫᱚ ᱱᱚᱝᱠᱟᱱ ᱦᱚᱲ ᱠᱟᱱᱟ ᱠᱚ᱾ ᱱᱩᱠᱩ ᱫᱚ ᱡᱟᱦᱟᱸ ᱟᱠᱚᱣᱟᱜ ᱜᱟᱹᱞᱛᱤ ᱠᱟᱱᱟ, ᱚᱱᱟ ᱜᱟᱹᱞᱛᱤ ᱦᱚᱸ ᱵᱟᱠᱚ ᱧᱮᱧᱟᱢᱟ, ᱥᱮ ᱜᱟᱹᱞᱛᱤ ᱮᱠᱥᱮᱯᱴ ᱦᱚᱲ ᱦᱚᱸᱠᱚ ᱵᱟᱝ ᱠᱟᱱᱟ᱾ ᱡᱮ ᱮᱴᱟᱜ ᱦᱚᱲ ᱫᱚᱭ ᱢᱮᱱᱟ ᱡᱮ ᱵᱟᱝ, ᱦᱳᱭ ᱤᱧ ᱜᱟᱹᱞᱛᱤ ᱟᱠᱟᱫᱟᱹᱧ, ᱚᱱᱟ ᱛᱮᱠᱚ ᱢᱤᱛᱟᱹᱧ ᱠᱟᱱᱟ, ᱱᱩᱠᱩ ᱫᱚ ᱱᱚᱝᱠᱟᱱ ᱦᱚᱲ ᱫᱚᱠᱚ ᱵᱟᱝ ᱠᱟᱱᱟ, ᱱᱩᱠᱩ ᱫᱚ ᱱᱤᱪᱲᱟᱹ ᱦᱚᱲ ᱠᱟᱱᱟ ᱠᱚ᱾ ᱚᱱᱟᱛᱮ ᱱᱩᱠᱩ ᱫᱚ ᱟᱠᱚᱣᱟᱜ ᱡᱟᱦᱟᱸ ᱤᱧ ᱥᱟᱹᱨᱤ ᱠᱟᱛᱷᱟ ᱨᱤᱭᱮᱞᱤᱴᱤᱧ ᱫᱮᱠᱷᱟᱣ ᱟᱠᱚ ᱠᱟᱱᱟ ᱫᱤᱥᱚᱢ ᱦᱚᱲ, ᱠᱷᱟᱱ ᱚᱱᱟᱛᱮ ᱱᱩᱠᱩ ᱫᱚ ᱜᱩᱡᱩᱜ ᱞᱮᱠᱟ ᱠᱚ ᱵᱩᱡᱷᱟᱹᱣᱮᱫᱼᱟ᱾ ᱟᱨᱮ ᱟᱠᱚ ᱠᱚ ᱢᱮᱱᱟ ᱡᱮ ᱟᱞᱮ ᱫᱚᱞᱮ ᱥᱟᱱᱛᱟᱲ ᱠᱟᱱᱟᱞᱮ, ᱥᱟᱱᱛᱟᱲ ᱠᱟᱱᱟ᱾ ᱟᱨ ᱤᱥᱟᱭ ᱠᱟᱱ ᱠᱷᱟᱱ ᱯᱮ ᱤᱥᱟᱭ ᱞᱟᱹᱭᱚᱜᱚᱜ ᱯᱮ᱾ ᱡᱟᱦᱟᱸ ᱛᱤᱱᱟᱹᱜ ᱱᱩᱠᱩ ᱰᱩᱯᱞᱤᱠᱮᱴ ᱤᱥᱟᱭ ᱢᱮᱱᱟᱜ ᱠᱚᱫᱚ, ᱱᱩᱠᱩ ᱫᱚ ᱤᱧᱟᱹᱜ ᱵᱷᱤᱰᱤᱭᱳ ᱧᱮᱞᱛᱮ ᱱᱩᱱᱟᱹᱜ ᱡᱚᱞᱟᱣ ᱠᱚ ᱵᱩᱡᱷᱟᱹᱣᱮᱫᱼᱟ, ᱢᱟᱱᱮ ᱱᱚᱝᱠᱟ ᱜᱩᱡᱩᱜ ᱞᱮᱠᱟ ᱠᱚ ᱵᱩᱡᱷᱟᱹᱣᱮᱫᱼᱟ᱾ ᱟᱨᱮ ᱤᱥᱟᱭ ᱠᱟᱱ ᱠᱷᱟᱱ ᱯᱮ, ᱵᱟᱭᱵᱮᱞ ᱪᱮᱫ ᱞᱮᱠᱟ ᱜᱚᱨᱚᱵᱽ ᱯᱮ ᱵᱩᱡᱷᱟᱹᱣᱮᱫᱼᱟ, ᱚᱱᱠᱟ ᱜᱮ ᱵᱩᱡᱷᱟᱹᱣ ᱯᱮ ᱡᱮ ᱵᱟᱝ ᱟᱞᱮ ᱫᱚᱞᱮ ᱤᱥᱟᱭ ᱠᱟᱱᱟ ᱢᱮᱱᱛᱮ᱾ ᱤᱥᱟᱭ ᱞᱟᱹᱭ ᱛᱮᱫᱚ ᱪᱮᱫ ᱚᱥᱩᱵᱤᱫᱷᱟ ᱠᱟᱱ ᱛᱟᱯᱮᱭᱟ? ᱫᱷᱚᱨᱚᱢ ᱯᱮ ᱢᱟᱱᱟᱣ ᱫᱟᱲᱮᱭᱟᱜ ᱠᱟᱱᱟ, ᱟᱨ ᱪᱮᱫ ᱥᱟᱱᱛᱟᱲ ᱥᱟᱱᱛᱟᱲ ᱯᱮ ᱞᱟᱹᱭᱚᱜᱚᱜ ᱠᱟᱱᱟ? ᱤᱥᱟᱭ ᱞᱟᱹᱭᱚᱜᱚᱜ ᱯᱮ, ᱩᱱᱟᱹᱜ ᱫᱚᱢ ᱢᱮᱱᱟᱜ ᱛᱟᱯᱮ ᱠᱷᱟᱱ ᱫᱚ᱾ ᱱᱩᱠᱩ ᱫᱚ ᱡᱷᱚᱛᱚ ᱰᱚᱨᱯᱩᱠ ᱠᱟᱱᱟ ᱠᱚ, ᱠᱟᱯᱩᱨᱩᱥ ᱠᱟᱱᱟ ᱠᱚ᱾ ᱚᱱᱟᱛᱮ ᱱᱩᱠᱩ ᱫᱚ ᱦᱚᱲ ᱫᱷᱩᱢᱠᱤ ᱠᱚ ᱮᱢᱟ ᱠᱚᱣᱟ ᱥᱮ ᱱᱤᱱᱟᱹᱜ ᱜᱮ ᱚᱠᱟᱛ ᱠᱟᱱ ᱛᱟᱠᱚᱣᱟ᱾ ᱚᱱᱟᱛᱮ ᱱᱩᱠᱩ ᱫᱚ ᱤᱧᱤᱧ ᱜᱚᱴᱟ ᱟᱠᱟᱫᱼᱟ ᱡᱮ ᱱᱩᱠᱩ ᱫᱚ ᱱᱤᱛᱚᱜ ᱫᱚ ᱢᱟᱢᱚ ᱚᱲᱟᱜ ᱵᱚᱱ ᱵᱷᱮᱡᱟ ᱠᱚᱣᱟ᱾ ᱟᱨ ᱱᱚᱣᱟᱧ ᱜᱚᱴᱟ ᱟᱠᱟᱫ ᱠᱷᱟᱹᱛᱤᱨ ᱛᱮ ᱞᱟᱦᱟ ᱛᱮᱦᱚᱸ ᱵᱷᱤᱰᱤᱭᱳ ᱨᱤᱧ ᱵᱩᱡᱷᱟᱹᱣ ᱞᱮᱫ ᱠᱚᱜᱮᱭᱟ ᱡᱮ ᱢᱤᱫᱴᱟᱝ ᱠᱩᱲᱤ ᱴᱚᱨᱪᱟᱨ ᱞᱮᱠᱷᱟᱱ ᱥᱮ ᱢᱤᱫᱴᱟᱝ ᱠᱩᱲᱤ ᱥᱟᱶ ᱞᱟᱜᱟᱣ ᱞᱮᱱᱠᱷᱟᱱ ᱫᱚ ᱚᱱᱟ ᱨᱮᱱᱟᱜ ᱯᱚᱨᱤᱱᱟᱢ ᱪᱮᱫ ᱧᱟᱢᱚᱜᱼᱟ ᱥᱮ ᱚᱱᱟ ᱨᱮᱱᱟᱜ ᱨᱮᱡᱟᱞᱴ ᱫᱚ ᱪᱮᱫ ᱦᱩᱭᱩᱜᱼᱟ᱾ ᱢᱮᱱᱠᱷᱟᱱ ᱱᱩᱠᱩ ᱫᱚ ᱱᱚᱝᱠᱟ ᱛᱮᱫᱚ ᱵᱟᱝ ᱠᱚ ᱵᱩᱡᱷᱟᱹᱜᱼᱟ᱾ ᱠᱟᱛᱷᱟ ᱨᱮᱠᱚ ᱢᱮᱱᱟ ᱥᱮ, ᱥᱚᱡᱷᱮ ᱠᱟᱹᱴᱩᱵ ᱛᱮ ᱡᱚᱠᱷᱚᱱ ᱜᱷᱤ ᱵᱟᱝ ᱚᱰᱚᱠᱚᱜᱼᱟ, ᱮᱱᱠᱷᱟᱱ ᱫᱚ ᱠᱟᱹᱴᱩᱵ ᱢᱟ ᱩᱞᱴᱟᱹᱣ ᱦᱩᱭᱩᱜ ᱜᱮᱭᱟ᱾ ᱚᱱᱠᱟ ᱜᱮ ᱱᱤᱛᱚᱜᱟᱜ ᱫᱤᱱ ᱦᱚᱸ ᱥᱮᱴᱮᱨ ᱟᱠᱟᱱᱟ, ᱥᱮ ᱛᱮᱦᱮᱧᱟᱜ ᱫᱤᱱ ᱱᱚᱝᱠᱟ ᱥᱮᱴᱮᱨ ᱟᱠᱟᱱᱟ᱾ ᱟᱨ ᱡᱟᱦᱟᱸ ᱛᱤᱱᱟᱹᱜ ᱤᱧ ᱵᱩᱡᱷᱟᱹᱣ ᱟᱠᱟᱫ ᱠᱚᱣᱟ, ᱞᱟᱦᱟᱛᱮ ᱵᱷᱤᱰᱤᱭᱳ ᱛᱟᱞᱟ ᱛᱮᱦᱚᱸᱧ ᱵᱩᱡᱷᱟᱹᱣ ᱟᱠᱟᱫ ᱠᱚᱣᱟ ᱡᱮ ᱵᱟᱝᱟ, ᱤᱧ ᱥᱟᱶ ᱯᱮ ᱞᱟᱜᱟᱜ ᱠᱟᱱᱟ, ᱜᱟᱹᱞᱟᱹᱛ ᱮᱫᱼᱟ ᱯᱮ, ᱢᱤᱫ ᱫᱤᱱ ᱦᱤᱞᱳᱜ ᱟᱯᱮ ᱱᱚᱣᱟ ᱨᱮᱱᱟᱜ ᱯᱮ ᱵᱷᱳᱜᱽ ᱜᱮᱭᱟ ᱱᱟᱦᱟᱜ᱾ ᱢᱮᱱᱠᱷᱟᱱ ᱱᱩᱠᱩ ᱫᱚ ᱵᱟᱝ ᱠᱚ ᱵᱩᱡᱷᱟᱹᱣᱟ, ᱱᱚᱝᱠᱟᱱ ᱱᱤᱪᱲᱟᱹ ᱦᱚᱲ ᱠᱟᱱᱟ ᱠᱚ᱾ ᱱᱩᱠᱩ ᱫᱚ ᱥᱚᱡᱷᱮ ᱠᱟᱛᱷᱟ ᱛᱮᱫᱚ ᱵᱟᱝ ᱠᱚ ᱵᱩᱡᱷᱟᱹᱜᱼᱟ ᱥᱮ ᱱᱚᱝᱠᱟ ᱛᱮᱦᱚᱸ ᱵᱟᱠᱚ ᱵᱩᱡᱷᱟᱹᱜᱼᱟ᱾ ᱚᱱᱟ ᱞᱟᱹᱜᱤᱫ ᱛᱮ ᱱᱩᱠᱩ ᱫᱚ ᱡᱟᱦᱟᱸᱧ ᱜᱚᱴᱟ ᱟᱠᱟᱜᱼᱟ ᱢᱟᱢᱚ ᱚᱲᱟᱜ ᱤᱧ ᱵᱷᱮᱡᱟ ᱠᱚᱣᱟ ᱢᱮᱱᱛᱮ, ᱚᱱᱟ ᱞᱟᱹᱜᱤᱫ ᱛᱮᱜᱮ ᱱᱟᱦᱟᱜ ᱛᱮᱦᱮᱧᱟᱜ ᱵᱷᱤᱰᱤᱭᱳ ᱫᱚ ᱫᱤᱥᱚᱢ ᱦᱚᱲ ᱠᱚᱧ ᱵᱟᱲᱟᱭ ᱦᱚᱪᱚᱭᱮᱫ ᱯᱮᱭᱟ ᱡᱮ ᱤᱧ ᱡᱟᱦᱟᱸ ᱛᱤᱱᱟᱹᱜ ᱧᱮᱧᱮᱞᱤᱭᱟᱹ ᱢᱮᱱᱟᱜ ᱯᱮᱭᱟ ᱥᱮ ᱟᱵᱚ ᱥᱟᱱᱛᱟᱲ ᱠᱚ ᱢᱮᱱᱟᱜ ᱯᱮᱭᱟ, ᱤᱧ ᱜᱚᱲᱚᱣᱟᱹᱧ ᱯᱮ᱾ ᱟᱨ ᱱᱩᱠᱩ ᱡᱟᱦᱟᱸ ᱛᱤᱱᱟᱹᱜ ᱰᱩᱯᱞᱤᱠᱮᱴ ᱢᱮᱱᱟᱜ ᱠᱚᱣᱟ, ᱩᱠᱩ ᱫᱟᱱᱟᱝ ᱡᱟᱦᱟᱸᱭ ᱜᱮ ᱢᱮᱱᱟᱜ ᱠᱚᱣᱟ, ᱱᱤᱭᱟᱹ ᱜᱮ ᱚᱠᱛᱚ ᱠᱟᱱᱟ ᱱᱩᱠᱩ ᱪᱮᱛᱟᱱ ᱨᱮ ᱮᱠᱥᱮᱱ ᱦᱟᱛᱟᱣ ᱨᱮᱱᱟᱜ᱾ ᱡᱟᱦᱟᱸ ᱛᱤᱱᱟᱹᱜ ᱯᱮ ᱧᱮᱞᱮᱫ ᱠᱚᱣᱟ, ᱱᱩᱠᱩ ᱥᱟᱱᱟᱢ ᱥᱟᱶᱛᱟ ᱜᱟᱸᱰᱟᱨ ᱠᱟᱱᱟ ᱠᱚ, ᱡᱟᱦᱟᱸ ᱫᱚ ᱟᱵᱚᱣᱟᱜ ᱥᱟᱶᱛᱟ ᱨᱮᱱ ᱵᱟᱹᱭᱨᱤ ᱠᱟᱱᱟ ᱠᱚ᱾ ᱱᱩᱠᱩ ᱫᱚ ᱟᱵᱚ ᱵᱟᱝ ᱠᱚ ᱞᱟᱦᱟ ᱦᱚᱪᱚ ᱟᱵᱚᱱᱟ, ᱞᱟᱦᱟ ᱛᱮᱦᱚᱧ ᱞᱟᱹᱭ ᱟᱠᱟᱫ ᱜᱮᱭᱟ, ᱱᱩᱠᱩ ᱟᱵᱚ ᱫᱟᱵᱟᱣ ᱨᱮᱜᱮ ᱠᱚ ᱛᱟᱦᱮᱱᱟ᱾ ᱛᱮᱦᱮᱧ ᱤᱧ ᱚᱱᱠᱟ ᱴᱚᱨᱪᱟᱨ ᱠᱚ ᱪᱷᱩᱴᱟᱹᱣ ᱟᱠᱟᱱᱟ, ᱡᱚᱠᱷᱚᱱ ᱜᱮ ᱵᱟᱠᱚ ᱫᱟᱲᱮᱭᱟᱜ ᱠᱟᱱᱟ, ᱱᱚᱝᱠᱟ ᱛᱮ ᱨᱤᱯᱞᱟᱭ ᱟᱹᱜᱩ ᱠᱟᱛᱮ ᱦᱚᱸ ᱵᱟᱝ ᱠᱚ ᱫᱟᱲᱮᱭᱟᱜ ᱠᱟᱱᱟ, ᱟᱠᱚ ᱚᱠᱟ ᱛᱤᱧ ᱫᱮᱠᱷᱟᱣ ᱟᱠᱚ ᱠᱷᱟᱱ ᱱᱤᱛᱚᱜ ᱫᱚ ᱦᱚᱲ ᱱᱟᱦᱟᱜ ᱠᱚ ᱵᱷᱮᱡᱟᱭᱮᱫ ᱠᱚᱣᱟ, ᱦᱚᱲ ᱛᱷᱨᱩ ᱛᱮ ᱠᱚᱢᱮᱱᱴ ᱠᱚ ᱵᱷᱮᱡᱟ ᱟᱠᱚ ᱠᱟᱱᱟ ᱥᱮᱠᱚ ᱩᱥᱠᱟᱹᱣᱮᱫ ᱠᱚᱣᱟ, ᱤᱧᱟᱹᱜ ᱠᱷᱤᱞᱟᱯ ᱨᱮ ᱵᱷᱤᱰᱤᱭᱳ ᱵᱮᱱᱟᱣ ᱵᱟᱝ ᱠᱚ ᱵᱟᱹᱜᱤᱜ ᱠᱟᱱᱟ, ᱟᱹᱰᱤ ᱢᱚᱡᱟ ᱠᱚ ᱵᱩᱡᱷᱟᱹᱣᱮᱫᱼᱟ᱾ ᱚᱱᱟᱛᱮ ᱢᱚᱡᱟ ᱜᱮᱵᱚᱱ ᱪᱟᱴᱚᱜ ᱦᱚᱪᱚ ᱠᱚᱣᱟ ᱥᱮ ᱢᱚᱡᱟ ᱜᱮ ᱠᱟᱹᱴᱤᱡ ᱵᱚᱱ ᱵᱩᱡᱷᱟᱹᱣ ᱦᱚᱪᱚ ᱠᱚᱣᱟ᱾ ᱱᱩᱠᱩ ᱫᱚ ᱱᱚᱝᱠᱟᱱ ᱦᱚᱲ ᱠᱟᱱᱟ ᱠᱚ, ᱡᱟᱦᱟᱱᱟᱜ ᱠᱚ ᱜᱟᱹᱞᱛᱤ ᱨᱮᱦᱚᱸ ᱟᱠᱚᱣᱟᱜ ᱜᱟᱹᱞᱛᱤ ᱫᱚ ᱵᱟᱠᱚ ᱧᱮᱞ ᱧᱟᱢᱟ, ᱦᱚᱲᱟᱜ ᱜᱟᱹᱞᱛᱤ ᱠᱚ ᱯᱟᱸᱡᱟ ᱵᱟᱲᱟᱭᱟ᱾ ᱟᱨ ᱱᱚᱝᱠᱟᱱ ᱪᱟᱴᱚᱜ ᱦᱚᱲ ᱠᱟᱱᱟ ᱠᱚ, ᱡᱟᱦᱟᱸᱭ ᱡᱩᱫᱤ ᱜᱟᱹᱞᱛᱤᱭᱟᱭ, ᱤᱧ ᱦᱚᱞᱟ ᱢᱟᱱᱥᱤᱝ ᱵᱮᱥᱨᱟᱣᱟᱜ ᱵᱷᱤᱰᱤᱭᱳᱧ ᱵᱮᱱᱟᱣ ᱞᱮᱫ ᱛᱟᱦᱮᱸᱜᱼᱟ, ᱩᱱᱤ ᱡᱟᱦᱟᱸᱭ ᱡᱮᱞ ᱠᱚ ᱤᱫᱤ ᱟᱠᱟᱫᱮᱭᱟ ᱯᱟᱥᱴᱟᱨ, ᱚᱱᱟ ᱨᱮᱦᱚᱸ ᱟᱠᱚᱣᱟᱜ ᱯᱨᱚᱵᱞᱮᱢ᱾ ᱪᱮᱫᱟᱜ ᱵᱷᱤᱰᱤᱭᱳᱢ ᱵᱮᱱᱟᱣ ᱠᱮᱜᱼᱟ ᱥᱮ ᱟᱢ ᱫᱚ ᱤᱥᱟᱭ ᱵᱤᱨᱳᱫᱷᱤ? ᱟᱨ ᱩᱱᱠᱩ ᱫᱚ ᱟᱵᱚᱨᱮᱱ ᱱᱚᱝᱠᱟᱱ ᱥᱚᱢᱟᱡᱽ ᱵᱟᱹᱭᱨᱤ ᱠᱟᱱᱟ ᱠᱚ, ᱟᱠᱚ ᱡᱟᱦᱟᱸ ᱠᱚ ᱜᱟᱹᱞᱛᱤᱭᱟ ᱚᱱᱟ ᱦᱚᱸ ᱵᱟᱝ ᱠᱚ ᱧᱮᱧᱟᱢᱟ, ᱡᱚᱠᱷᱚᱱᱮᱢ ᱫᱮᱠᱷᱟᱣ ᱟᱠᱚᱣᱟ ᱚᱱᱟ ᱦᱚᱸ ᱦᱟᱹᱥᱩ ᱠᱚᱣᱟ᱾ ᱟᱨ ᱡᱟᱦᱟᱸᱭ ᱠᱚ ᱜᱟᱹᱞᱛᱤᱭᱟ ᱥᱚᱢᱟᱡᱽ ᱨᱮ, ᱦᱚᱞᱟ ᱜᱮ ᱢᱟᱱᱥᱤᱝ ᱵᱮᱥᱨᱟ ᱡᱟᱦᱟᱸ ᱡᱮᱞ ᱛᱮᱠᱚ ᱤᱫᱤ ᱞᱮᱫᱮᱭᱟ, ᱚᱱᱟ ᱨᱮᱱᱟᱜ ᱵᱷᱤᱰᱤᱭᱳ ᱦᱚᱸᱧ ᱵᱮᱱᱟᱣ ᱠᱮᱫ, ᱚᱱᱟ ᱛᱮᱦᱚᱸ ᱦᱟᱹᱥᱩ ᱠᱮᱫ ᱠᱚᱣᱟ ᱡᱮ ᱟᱢ ᱪᱮᱫᱟᱜ ᱵᱷᱤᱰᱤᱭᱳᱢ ᱵᱮᱱᱟᱣ ᱠᱮᱫ, ᱟᱢ ᱫᱚ ᱤᱥᱟᱭ ᱵᱤᱨᱳᱫᱷᱤ ᱠᱟᱱᱟᱢ᱾ ᱢᱟᱱᱮ ᱩᱱᱤ ᱟᱵᱚ ᱥᱟᱱᱛᱟᱲ 50 ᱚᱲᱟᱜ ᱮ ᱠᱷᱨᱤᱥᱪᱟᱱ ᱦᱚᱪᱚ ᱠᱮᱫ ᱠᱚᱣᱟ, ᱚᱱᱟ ᱠᱷᱟᱹᱛᱤᱨ ᱛᱮ ᱡᱮᱞ ᱠᱚ ᱤᱫᱤ ᱠᱮᱫᱮᱭᱟ᱾ ᱮᱱᱠᱷᱟᱱ ᱟᱠᱚ ᱫᱚ ᱩᱱᱤ ᱦᱚᱸ ᱩᱠᱩ ᱥᱟᱱᱟᱭᱮᱫ ᱠᱚᱣᱟ ᱡᱮ ᱟᱢ ᱪᱮᱫᱟᱜ ᱮᱢ ᱞᱟᱹᱭᱮᱜᱼᱟ᱾ ᱢᱟᱱᱮ ᱤᱧ ᱡᱟᱦᱟᱸ ᱛᱤᱱᱟᱹᱜ ᱨᱤᱭᱮᱞᱤᱴᱤ ᱠᱟᱛᱷᱟᱧ ᱨᱚᱲ ᱠᱟᱱᱟ, ᱟᱠᱚᱣᱟᱜ ᱢᱮᱱ ᱫᱚ ᱟᱞᱮ ᱡᱟᱦᱟᱸ ᱞᱮᱠᱟ ᱠᱮᱫ ᱜᱮᱞᱮ, ᱟᱢ ᱫᱚ ᱵᱷᱤᱰᱤᱭᱳ ᱟᱞᱚᱢ ᱵᱮᱱᱟᱣᱟ᱾ ᱵᱟᱨᱮ ᱟᱯᱮ ᱯᱮ ᱡᱟᱦᱟᱸ ᱞᱮᱠᱟᱱᱟ, ᱟᱞᱮᱭᱟᱜ ᱥᱚᱢᱟᱡᱽ ᱯᱮ ᱵᱟᱹᱲᱤᱡᱟ ᱥᱮ ᱟᱞᱮᱭᱟᱜ ᱥᱚᱢᱟᱡᱽ ᱵᱤᱨᱳᱫᱷᱤ ᱯᱮ ᱛᱤᱸᱜᱩᱱᱟ ᱟᱨ ᱟᱞᱮ ᱵᱟᱞᱮ ᱨᱚᱲᱟ, ᱢᱟᱱᱮ ᱟᱯᱮ ᱫᱚ ᱚᱠᱚᱭ ᱠᱟᱱᱟ ᱯᱮ ᱫᱟᱵᱟᱣ ᱨᱮ? ᱚᱱᱟᱛᱮ ᱱᱩᱠᱩ ᱫᱚ ᱚᱠᱛᱚ ᱥᱮᱴᱮᱨ ᱟᱠᱟᱱᱟ, ᱚᱠᱛᱚ ᱥᱮᱴᱮᱨ ᱟᱠᱟᱱᱟ᱾ ᱥᱟᱱᱟᱢ ᱥᱟᱱᱛᱟᱲ ᱵᱚᱭᱦᱟ ᱠᱚ, ᱤᱧ ᱜᱚᱲᱚᱣᱟᱹᱧ ᱯᱮ, ᱱᱩᱠᱩ ᱪᱮᱛᱟᱱ ᱨᱮ ᱮᱠᱥᱮᱱ ᱦᱟᱛᱟᱣ ᱨᱮᱱᱟᱜ ᱢᱮᱱᱟᱜᱼᱟ, ᱮᱠᱥᱮᱱ ᱤᱧ ᱦᱟᱛᱟᱣᱟ᱾ ᱤᱧ ᱡᱟᱦᱟᱸ ᱛᱤᱱᱟᱹᱜ ᱯᱮ ᱥᱟᱯᱳᱨᱴ ᱤᱧᱟ, ᱫᱤᱥᱚᱢ ᱦᱚᱲ ᱜᱚᱲᱚᱣᱟᱹᱧ ᱯᱮ, ᱥᱟᱱᱟᱢ ᱦᱚᱲ᱾ ᱟᱨ ᱱᱩᱠᱩ ᱡᱟᱛᱮ ᱢᱟᱢᱚ ᱚᱲᱟᱜ ᱤᱧ ᱤᱫᱤ ᱫᱟᱲᱮᱭᱟᱠᱚ ᱢᱟ, ᱚᱱᱟ ᱞᱟᱹᱜᱤᱫ ᱟᱯᱮ ᱥᱟᱱᱟᱢ ᱦᱚᱲ ᱤᱧ ᱥᱟᱶ ᱯᱮ ᱛᱤᱸᱜᱩᱱᱟ ᱥᱮ ᱤᱧ ᱯᱮ ᱜᱚᱲᱚᱣᱟᱹᱧᱟ᱾ ᱱᱩᱠᱩ ᱰᱩᱯᱞᱤᱠᱮᱴ ᱥᱟᱱᱛᱟᱲ ᱥᱮ ᱱᱩᱠᱩ ᱤᱥᱟᱭ ᱥᱟᱱᱛᱟᱲ ᱫᱚ ᱱᱚᱝᱠᱟᱱ ᱜᱷᱟᱴᱤᱭᱟ ᱦᱚᱲ ᱠᱟᱱᱟ ᱠᱚ᱾ ᱤᱧ ᱡᱟᱦᱟᱸ ᱛᱤᱱᱟᱹᱜ ᱵᱷᱤᱰᱤᱭᱳᱧ ᱵᱮᱱᱟᱣᱮᱫᱼᱟ, ᱡᱟᱦᱟᱸ ᱜᱮ ᱨᱤᱭᱮᱞᱤᱴᱤ ᱠᱟᱱᱟ, ᱥᱟᱹᱨᱤ ᱠᱟᱱᱟ, ᱚᱱᱟ ᱨᱮᱜᱮ ᱦᱮᱡ ᱠᱟᱛᱮ ᱤᱧ ᱠᱚ ᱫᱟᱵᱟᱣᱤᱧ ᱠᱟᱱᱟ ᱥᱮ ᱤᱧ ᱦᱟᱸᱜ ᱠᱚᱢᱮᱱᱴ ᱛᱮ ᱱᱟᱦᱟᱜ ᱠᱚ ᱱᱚᱝᱠᱟ ᱦᱟᱸᱜ ᱠᱚ ᱴᱚᱨᱪᱟᱨᱤᱧ ᱠᱟᱱᱟ᱾ ᱟᱠᱚ ᱠᱚ ᱢᱚᱱᱮᱭᱮᱫᱼᱟ ᱡᱮ ᱟᱢ ᱡᱟᱦᱟᱸ ᱨᱤᱭᱮᱞᱤᱴᱤ ᱠᱟᱱᱟ ᱟᱞᱮᱭᱟᱜ, ᱚᱱᱟ ᱫᱚ ᱟᱞᱚᱢ ᱥᱚᱫᱚᱨᱟ᱾ ᱪᱮᱫᱟᱜ? ᱟᱯᱮ ᱡᱩᱫᱤ ᱥᱟᱹᱦᱤ ᱡᱟᱭᱜᱟ ᱨᱮ ᱢᱮᱱᱟᱜ ᱯᱮᱭᱟ, ᱟᱯᱮᱭᱟᱜ ᱜᱟᱹᱞᱛᱤ ᱵᱟᱹᱱᱩᱜ, ᱮᱱᱠᱷᱟᱱ ᱟᱯᱮ ᱵᱚᱛᱚᱨ ᱨᱮᱱᱟᱜ ᱪᱮᱫ ᱥᱮ ᱞᱟᱡᱟᱣ ᱨᱮᱱᱟᱜ ᱪᱮᱫ? ᱧᱮᱞ ᱟᱠᱟᱫ ᱠᱚᱜᱮᱭᱟ ᱯᱮ, ᱱᱩᱠᱩ ᱰᱩᱯᱞᱤᱠᱮᱴ ᱩᱠᱩ ᱫᱟᱱᱟᱝ ᱠᱚ ᱛᱟᱦᱮᱱᱟ, ᱥᱟᱱᱛᱟᱲ ᱥᱟᱱᱛᱟᱲ ᱠᱚ ᱞᱟᱹᱭᱚᱜᱚᱜᱼᱟ᱾ ᱪᱮᱫᱟᱜ? ᱤᱥᱟᱭ ᱫᱷᱚᱨᱚᱢ ᱯᱮ ᱦᱟᱛᱟᱣ ᱟᱠᱟᱫᱼᱟ, ᱤᱥᱟᱭ ᱞᱟᱹᱭ ᱛᱮᱫᱚ ᱪᱮᱫ ᱚᱥᱩᱵᱤᱫᱷᱟ ᱠᱟᱱᱟ ᱟᱯᱮᱭᱟᱜ? ᱤᱧ ᱜᱚᱨᱚᱵᱽ ᱠᱟᱛᱮᱧ ᱞᱟᱹᱭᱟ ᱡᱮ ᱤᱧ ᱥᱟᱱᱛᱟᱲ ᱠᱟᱹᱱᱟᱹᱧ, ᱤᱧ ᱜᱚᱨᱚᱵᱽ ᱠᱟᱹᱱᱟᱹᱧ ᱡᱮ ᱤᱧ ᱫᱚ ᱡᱟᱦᱮᱨ ᱵᱚᱸᱜᱟ ᱥᱟᱱᱛᱟᱲ ᱠᱟᱹᱱᱟᱹᱧ᱾ ᱚᱱᱠᱟ ᱜᱮ ᱞᱟᱹᱭ ᱯᱮ ᱟᱯᱮ ᱦᱚᱸ ᱡᱮ ᱵᱟᱝᱟ, ᱟᱞᱮ ᱫᱚᱞᱮ ᱤᱥᱟᱭ ᱠᱟᱱᱟ ᱢᱮᱱᱛᱮ᱾ ᱰᱚᱨᱯᱩᱠ, ᱠᱟᱢᱪᱳᱨ ᱞᱟᱹᱭ ᱛᱮᱫᱚ ᱪᱮᱫ ᱚᱥᱩᱵᱤᱫᱷᱟ ᱠᱟᱱᱟ ᱟᱯᱮᱭᱟᱜ? ᱚᱱᱛᱮ ᱫᱚ ᱵᱟᱠᱚ ᱞᱟᱹᱭᱟ, ᱟᱠᱚ ᱫᱚᱠᱚ ᱩᱠᱩ ᱵᱟᱲᱟᱜᱼᱟ᱾ ᱩᱠᱩ ᱠᱟᱱᱟ ᱠᱚ ᱱᱩᱠᱩ, ᱢᱟᱱᱮ ᱡᱷᱚᱛᱚ ᱠᱩᱢᱵᱽᱲᱩ ᱠᱟᱱᱟ ᱠᱚ, ᱱᱚᱣᱟ ᱨᱮᱜᱮ ᱵᱩᱡᱷᱟᱹᱜ ᱠᱟᱱᱟ ᱱᱩᱠᱩ ᱫᱚ ᱠᱩᱢᱵᱽᱲᱩ ᱡᱟᱹᱛ ᱠᱟᱱᱟ ᱠᱚ᱾ ᱟᱠᱚᱣᱟᱜ ᱥᱚᱢᱟᱡᱽ ᱨᱮᱫᱚ ᱠᱩᱢᱵᱽᱲᱩ ᱢᱮᱱᱟᱜᱼᱟ, ᱚᱱᱟᱛᱮ ᱡᱟᱦᱟᱸ ᱛᱤᱱᱟᱹᱜ ᱜᱮᱠᱚ ᱜᱟᱹᱞᱛᱤᱭᱟ, ᱡᱟᱦᱟᱸ ᱜᱮ ᱞᱮᱠᱟ ᱜᱮᱠᱚ ᱜᱟᱹᱞᱛᱤ, ᱚᱱᱟᱛᱮ ᱟᱠᱚᱣᱟᱜ ᱥᱚᱢᱟᱡᱽ ᱨᱮᱫᱚ ᱥᱟᱱᱟᱢ ᱞᱮᱠᱟᱱ ᱦᱚᱲ ᱜᱮᱠᱚ ᱛᱟᱦᱮᱱᱟ᱾ ᱛᱤᱱᱟᱹᱜ ᱧᱮᱧᱮᱞᱤᱭᱟᱹ ᱵᱚᱭᱦᱟ ᱢᱤᱥᱨᱟ ᱠᱚ ᱥᱮ ᱡᱟᱦᱮᱨ ᱵᱚᱸᱜᱟ ᱥᱟᱱᱛᱟᱲ ᱠᱚ ᱡᱟᱦᱟᱸ ᱛᱤᱱᱟᱹᱜ ᱢᱮᱱᱟᱜ ᱵᱚᱱᱟ, ᱛᱚ ᱤᱧ ᱱᱚᱣᱟ ᱵᱷᱤᱰᱤᱭᱳ ᱛᱟᱞᱟ ᱛᱮᱧ ᱞᱟᱹᱭᱟ ᱡᱮ ᱱᱤᱛᱚᱜ ᱫᱚ ᱡᱟᱹᱯᱤᱫ ᱨᱮᱱᱟᱜ ᱚᱠᱛᱚ ᱫᱚ ᱵᱟᱝ ᱠᱟᱱᱟ, ᱥᱟᱱᱟᱢ ᱦᱚᱲ ᱮᱵᱷᱮᱱᱚᱜ ᱛᱟᱵᱚᱱ ᱯᱮ᱾ ᱟᱨ ᱛᱮᱦᱮᱧ ᱯᱮ ᱧᱮᱞᱮᱫ ᱠᱚᱜᱮᱭᱟ ᱱᱩᱠᱩ ᱰᱩᱯᱞᱤᱠᱮᱴ ᱥᱟᱱᱛᱟᱲ ᱥᱮ ᱤᱥᱟᱭ ᱥᱟᱱᱛᱟᱲ ᱠᱚ ᱟᱵᱚ ᱪᱮᱛᱟᱱ ᱨᱮ ᱪᱮᱫ ᱞᱮᱠᱟ ᱠᱚ ᱫᱚᱱᱮᱜᱼᱟ᱾ ᱟᱨ ᱤᱧ ᱛᱮᱦᱮᱧ ᱱᱩᱱᱟᱹᱜ ᱠᱚ ᱴᱚᱨᱪᱟᱨᱤᱧ ᱠᱟᱱᱟ, ᱤᱧ ᱢᱤᱫᱴᱟᱝ ᱠᱩᱲᱤ ᱟᱵᱚᱣᱟᱜ ᱥᱚᱢᱟᱡᱽ ᱞᱟᱹᱜᱤᱫ ᱟᱣᱟᱡᱽ ᱤᱧ ᱨᱟᱠᱟᱵᱮᱜᱼᱟ ᱥᱮ ᱵᱷᱤᱰᱤᱭᱳᱧ ᱵᱮᱱᱟᱣ ᱠᱟᱱᱟ, ᱱᱩᱠᱩ ᱤᱧ ᱩᱱᱟᱹᱜ ᱠᱩᱥᱤᱥ ᱨᱮ ᱢᱮᱱᱟᱜ ᱠᱚᱣᱟ, ᱩᱱᱟᱹᱜ ᱠᱩᱥᱤᱥ ᱨᱮ ᱢᱮᱱᱟᱜ ᱠᱚᱣᱟ, ᱪᱮᱫ ᱞᱮᱠᱟ ᱛᱮᱦᱚᱸ ᱵᱟᱝ ᱠᱚ ᱫᱟᱲᱮᱭᱟᱹᱧ ᱠᱟᱱᱛᱮ ᱩᱱᱟᱹᱜ ᱤᱧ ᱠᱷᱤᱞᱟᱯ ᱨᱮ ᱵᱷᱤᱰᱤᱭᱳ ᱠᱚ ᱵᱮᱱᱟᱣ ᱠᱟᱱᱟ᱾ ᱚᱱᱟ ᱠᱷᱟᱹᱛᱤᱨ ᱛᱮ ᱟᱨ ᱠᱚᱢᱮᱱᱴ ᱠᱟᱛᱮ ᱛᱮᱦᱚᱸ ᱤᱧ ᱠᱚ ᱫᱷᱚᱢᱠᱟᱣᱤᱧ ᱠᱟᱱᱟ ᱥᱮ ᱜᱚᱴᱟ ᱥᱮᱫ ᱞᱮᱠᱟᱛᱮ ᱤᱧ ᱠᱚ ᱴᱚᱨᱪᱟᱨᱤᱧ ᱠᱟᱱᱟ᱾ ᱩᱱᱠᱩ ᱠᱚ ᱪᱟᱦᱟᱣᱮᱫᱼᱟ ᱡᱮ ᱤᱧ ᱟᱞᱚᱧ ᱨᱚᱲ ᱢᱟ, ᱤᱧ ᱜᱮᱠᱚ ᱵᱚᱱᱫᱚᱭᱤᱧ ᱠᱟᱱᱟ᱾ ᱛᱮᱦᱮᱧ ᱯᱮ ᱧᱮᱞ ᱟᱠᱟᱫ ᱠᱚᱜᱮᱭᱟ, ᱟᱨᱚ ᱭᱩᱴᱩᱵᱟᱨ ᱢᱮᱱᱟᱜ ᱠᱚᱣᱟ ᱡᱟᱦᱟᱸᱭ ᱠᱚ ᱵᱷᱤᱰᱤᱭᱳ ᱠᱚ ᱵᱮᱱᱟᱣ ᱠᱟᱱᱟ, ᱢᱮᱱᱠᱷᱟᱱ ᱩᱱᱠᱩ ᱴᱷᱮᱱ ᱫᱚ ᱵᱟᱝ ᱠᱚ ᱪᱟᱞᱟᱜ ᱠᱟᱱᱟ ᱥᱮ ᱩᱱᱠᱩ ᱫᱚ ᱵᱟᱝ ᱠᱚ ᱴᱚᱨᱪᱟᱨᱮᱫ ᱠᱚᱣᱟ᱾ ᱱᱩᱠᱩ ᱫᱚ ᱧᱮᱞ ᱴᱷᱤᱠ ᱠᱟᱛᱮ ᱤᱧ ᱠᱚ ᱴᱚᱨᱪᱟᱨᱤᱧ ᱠᱟᱱᱟ᱾ ᱪᱮᱫᱟᱜ ᱠᱚ ᱴᱚᱨᱪᱟᱨᱤᱧ ᱠᱟᱱᱟ ᱵᱟᱲᱟᱭ ᱯᱮ? ᱟᱵᱚᱣᱟᱜ ᱥᱚᱢᱟᱡᱽ ᱞᱟᱹᱜᱤᱫ ᱛᱮ ᱡᱟᱦᱟᱸ ᱥᱟᱹᱨᱤ ᱠᱟᱛᱷᱟ ᱠᱟᱱᱟ ᱥᱮ ᱡᱟᱦᱟᱸ ᱨᱤᱭᱮᱞᱤᱴᱤ ᱠᱟᱱᱟ, ᱚᱱᱟ ᱠᱚ ᱨᱚᱲ ᱠᱟᱱ ᱠᱷᱟᱹᱛᱤᱨ ᱛᱮ ᱛᱮᱦᱮᱧ ᱱᱩᱠᱩ ᱤᱧ ᱯᱩᱨᱟᱹ ᱢᱟᱱᱮ ᱤᱧ ᱜᱚᱡ ᱞᱟᱹᱜᱤᱫ ᱦᱚᱸ ᱚᱱᱠᱟ ᱠᱚ ᱩᱭᱦᱟᱹᱨ ᱟᱠᱟᱫᱼᱟ ᱡᱮ ᱤᱧ ᱡᱟᱦᱟᱸ ᱨᱮᱜᱮ ᱠᱚ ᱧᱟᱢᱤᱧᱟ, ᱜᱚᱡᱤᱧᱟ ᱠᱚ᱾ ᱛᱟᱦᱚᱞᱮ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱱᱩᱠᱩᱣᱟᱜ ᱛᱤᱱᱟᱹᱜ ᱥᱟᱦᱚᱥ ᱛᱟᱠᱚ᱾ ᱟᱵᱚᱣᱟᱜ ᱫᱷᱟᱹᱨᱛᱤ ᱨᱮ, ᱟᱵᱚᱣᱟᱜ ᱫᱤᱥᱚᱢ ᱨᱮ ᱛᱟᱦᱮᱸ ᱠᱟᱛᱮ ᱱᱩᱠᱩ ᱵᱤᱫᱮᱥᱤ ᱦᱤᱸᱫᱮ ᱮᱝᱨᱮᱡᱽ ᱨᱤᱱ ᱚᱞᱟᱫ, ᱱᱩᱠᱩᱣᱟᱜ ᱩᱱᱟᱹᱜ ᱥᱟᱦᱚᱥ ᱢᱮᱱᱟᱜ ᱛᱟᱠᱚᱣᱟ ᱡᱮ ᱟᱵᱚᱨᱮᱱ ᱠᱩᱲᱤ ᱜᱤᱫᱽᱨᱟᱹ ᱥᱮ ᱟᱵᱚᱣᱟᱜ ᱥᱚᱢᱟᱡᱽ ᱨᱮ ᱱᱩᱠᱩ ᱵᱟᱹᱭᱨᱤ ᱠᱚ ᱵᱮᱱᱟᱣ ᱟᱠᱟᱱᱟ ᱥᱮ ᱟᱵᱚᱨᱮᱱ ᱠᱩᱲᱤ ᱜᱤᱫᱽᱨᱟᱹ ᱠᱚ ᱱᱚᱝᱠᱟ ᱜᱚᱡ ᱨᱮᱱᱟᱜ ᱠᱟᱛᱷᱟ ᱠᱚ ᱨᱚᱲ ᱠᱟᱱᱟ᱾ ᱛᱟᱦᱚᱞᱮ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱱᱩᱠᱩ ᱪᱮᱫ ᱞᱮᱠᱟᱱ ᱦᱚᱲ ᱠᱟᱱᱟ ᱠᱚ᱾ ᱡᱟᱦᱟᱸ ᱛᱤᱱᱟᱹᱜ ᱯᱮ ᱡᱟᱹᱯᱤᱫ ᱟᱠᱟᱫ ᱟᱵᱚ ᱥᱟᱱᱛᱟᱲ ᱵᱚᱭᱦᱟ ᱠᱚ, ᱮᱵᱷᱮᱱᱚᱜ ᱛᱟᱵᱚᱱ ᱯᱮ, ᱱᱤᱛᱚᱜ ᱫᱚ ᱡᱟᱹᱯᱤᱫ ᱨᱮᱱᱟᱜ ᱚᱠᱛᱚ ᱫᱚ ᱵᱟᱝ ᱠᱟᱱᱟ᱾ ᱱᱤᱛᱚᱜ ᱱᱩᱠᱩ ᱫᱚ ᱟᱞᱚᱵᱚᱱ ᱢᱚᱱᱮ ᱢᱟ ᱡᱮ ᱟᱵᱚᱨᱮᱱ ᱵᱚᱭᱦᱟ ᱠᱟᱱᱟ ᱠᱚ, ᱱᱩᱠᱩ ᱫᱚ ᱟᱵᱚᱨᱮᱱ ᱫᱩᱥᱢᱚᱱ ᱠᱟᱱᱟ ᱠᱚ᱾ ᱧᱮᱞ ᱠᱮᱫ ᱠᱚᱜᱮᱭᱟ ᱯᱮ, ᱟᱨ ᱵᱟᱯᱮ ᱴᱷᱤᱠᱟᱹ ᱟᱠᱟᱫ ᱠᱚ ᱠᱷᱟᱱ ᱫᱚ ᱤᱧᱤᱧ ᱴᱷᱤᱠᱟᱹ ᱠᱚᱯᱮ ᱡᱮ ᱱᱩᱠᱩ ᱫᱚ ᱟᱵᱚᱨᱮᱱ ᱫᱩᱥᱢᱚᱱ ᱠᱟᱱᱟ ᱠᱚ᱾ ᱟᱨ ᱡᱟᱦᱟᱸ ᱛᱤᱱᱟᱹᱜ ᱟᱯᱮ ᱧᱮᱧᱮᱞᱤᱭᱟᱹ ᱠᱚᱦᱚᱸ ᱢᱮᱱᱟᱜ ᱯᱮᱭᱟ, ᱱᱚᱝᱠᱟᱱ ᱦᱚᱲᱟᱜ ᱵᱷᱤᱰᱤᱭᱳ ᱫᱚ ᱟᱞᱚ ᱯᱮ ᱧᱮᱞᱟ, ᱡᱟᱦᱟᱸ ᱫᱚ ᱟᱵᱚ ᱥᱟᱶᱛᱟ ᱠᱷᱤᱞᱟᱯ ᱨᱮ ᱵᱷᱤᱰᱤᱭᱳ ᱠᱚ ᱵᱮᱱᱟᱣ ᱠᱟᱱᱟ, ᱱᱚᱝᱠᱟᱱ ᱦᱚᱲ ᱫᱚ ᱟᱞᱚ ᱯᱮ ᱥᱟᱯᱳᱨᱴ ᱠᱚᱣᱟ᱾ ᱤᱭᱩᱴᱩᱵᱽ ᱨᱮ ᱱᱩᱠᱩ ᱡᱮᱦᱮᱧ ᱟᱵᱚᱣᱟᱜ ᱥᱚᱢᱟᱡᱽ ᱨᱮᱱᱟᱜ ᱠᱟᱛᱷᱟ ᱠᱚ ᱨᱚᱲ ᱠᱟᱱᱟ, ᱢᱮᱱᱠᱷᱟᱱ ᱟᱠᱚᱣᱟᱜ ᱥᱚᱢᱟᱡᱽ ᱨᱮᱱᱟᱜ ᱫᱚ ᱠᱟᱛᱷᱟ ᱵᱟᱝ ᱠᱚ ᱨᱚᱲ ᱠᱟᱱᱟ᱾ ᱟᱨ ᱛᱮᱦᱮᱧ ᱡᱟᱦᱟᱸ ᱛᱤᱱᱟᱹᱜ ᱫᱤᱥᱚᱢ ᱦᱚᱲ ᱢᱮᱱᱟᱜ ᱯᱮᱭᱟ, ᱤᱧ ᱟᱯᱮ ᱴᱷᱮᱱᱤᱧ ᱱᱮᱦᱚᱨᱚᱜ ᱠᱟᱱᱟ ᱡᱮ ᱡᱟᱦᱟᱸ ᱛᱤᱱᱟᱹᱜ ᱱᱩᱠᱩ ᱚᱯᱨᱟᱫᱷᱤ ᱠᱚ ᱢᱮᱱᱟᱜ ᱠᱚᱣᱟ, ᱥᱮ ᱡᱟᱦᱟᱸ ᱛᱤᱱᱟᱹᱜ ᱱᱩᱠᱩ ᱤᱧᱟᱹᱜ ᱥᱠᱨᱤᱱ ᱨᱮᱯᱮ ᱧᱮᱞᱮᱫ ᱠᱚ, ᱱᱩᱠᱩᱣᱟᱜ ᱰᱤᱴᱮᱞ ᱞᱚᱜᱚᱱ ᱛᱮ ᱞᱚᱜᱚᱱ ᱤᱧ ᱯᱮ ᱤᱢᱟᱹᱧᱟ, ᱥᱮ ᱡᱟᱦᱟᱸ ᱞᱮᱠᱟ ᱠᱟᱛᱮ ᱜᱮ ᱤᱧ ᱢᱮᱱᱮᱡᱽ ᱠᱟᱛᱮ ᱯᱮ ᱧᱟᱢᱟᱹᱧᱟ᱾ ᱟᱨ ᱪᱮᱫᱟᱜ ᱡᱮ ᱱᱩᱠᱩ ᱪᱮᱛᱟᱱ ᱨᱮ ᱤᱧ ᱞᱚᱜᱚᱱ ᱮᱠᱥᱮᱱ ᱤᱧ ᱦᱟᱛᱟᱣ ᱫᱟᱲᱮᱭᱟᱜ ᱢᱟ᱾ ᱟᱨ ᱛᱮᱦᱮᱧ ᱫᱤᱥᱚᱢ ᱦᱚᱲᱤᱧ ᱞᱟᱹᱭ ᱟᱯᱮ ᱠᱟᱱᱟ, ᱪᱮᱛᱟᱱ ᱨᱮ ᱡᱟᱦᱟᱱᱟᱜ ᱜᱮ ᱦᱩᱭᱩᱜᱼᱟ, ᱚᱱᱟ ᱨᱮᱱ ᱫᱟᱭ ᱫᱚ ᱱᱩᱠᱩ ᱠᱟᱱᱟ ᱠᱚ᱾ ᱡᱟᱦᱟᱱᱟᱜ ᱜᱮ ᱡᱩᱫᱤ ᱦᱚᱨ ᱵᱤᱨ ᱤᱧᱟᱹᱜ ᱪᱮᱛᱟᱱ ᱨᱮ ᱡᱟᱦᱟᱱᱟᱜ ᱵᱟᱹᱲᱤᱡ ᱜᱷᱚᱴᱚᱱ ᱜᱷᱚᱴᱟᱣ ᱮᱱᱟ, ᱛᱚ ᱫᱤᱥᱚᱢ ᱦᱚᱲ ᱟᱯᱮ ᱥᱟᱹᱠᱷᱤ ᱯᱮ ᱛᱟᱦᱮᱱᱟ, ᱥᱮ ᱱᱚᱣᱟ ᱵᱷᱤᱰᱤᱭᱳ ᱜᱮ ᱫᱤᱥᱚᱢ ᱦᱚᱲ ᱴᱷᱮᱱ ᱟᱯᱮ ᱜᱚᱴᱟ ᱯᱟᱥᱱᱟᱣ ᱠᱟᱜ ᱯᱮ, ᱥᱮ ᱤᱧ ᱥᱟᱹᱠᱷᱤ ᱞᱮᱠᱟᱛᱮ ᱱᱚᱣᱟ ᱵᱷᱤᱰᱤᱭᱳᱧ ᱵᱮᱱᱟᱣ ᱠᱟᱱᱟ ᱡᱮ ᱱᱩᱠᱩ, ᱟᱹᱰᱤ ᱦᱚᱲ ᱠᱚ ᱞᱟᱹᱭ ᱟᱠᱟᱫᱤᱧᱟ ᱡᱮ ᱱᱩᱠᱩ ᱤᱥᱟᱭ ᱠᱚ ᱡᱮ ᱟᱢ ᱞᱮ ᱧᱟᱢ ᱞᱮᱱᱠᱷᱟᱱ ᱞᱮ ᱜᱚᱡ ᱢᱮᱭᱟ᱾ ᱜᱚᱡ ᱠᱟᱛᱷᱟ ᱫᱚ ᱛᱮᱦᱮᱧ ᱫᱚ ᱵᱟᱝ ᱠᱟᱱᱟ, ᱟᱹᱰᱤ ᱫᱤᱱ ᱠᱷᱚᱱᱟᱜ ᱜᱮ ᱱᱚᱝᱠᱟ ᱱᱟᱦᱟᱜ ᱤᱧᱟᱹᱜ ᱵᱷᱤᱰᱤᱭᱳ ᱨᱮᱠᱚ ᱠᱚᱢᱮᱱᱴ ᱟᱠᱟᱫᱼᱟ᱾ ᱛᱚ ᱚᱱᱟ ᱞᱟᱹᱜᱤᱫ ᱛᱮ ᱱᱚᱣᱟ ᱵᱷᱤᱰᱤᱭᱳ ᱫᱚ ᱯᱨᱩᱯᱷ ᱦᱤᱥᱟᱹᱵ ᱛᱮ ᱛᱟᱦᱮᱱ ᱠᱟᱱᱟ, ᱥᱮ ᱟᱯᱮ ᱥᱟᱱᱟᱢ ᱦᱚᱲ ᱯᱮ ᱧᱮᱞᱟ, ᱥᱮ ᱱᱩᱠᱩ ᱯᱮ ᱧᱮᱞ ᱴᱷᱤᱠᱟᱹ ᱠᱟᱠᱚᱣᱟ, ᱡᱟᱦᱟᱸ ᱛᱤᱱᱟᱹᱜ ᱚᱯᱨᱟᱫᱷᱤ ᱠᱟᱱᱟ ᱠᱚ, ᱡᱟᱦᱟᱸ ᱛᱤᱱᱟᱹᱜ ᱤᱧᱟᱹᱜ ᱠᱷᱤᱞᱟᱯ ᱨᱮᱠᱚ ᱨᱚᱲ ᱠᱟᱱᱟ ᱥᱮ ᱵᱷᱤᱰᱤᱭᱳ ᱠᱚ ᱵᱮᱱᱟᱣ ᱠᱟᱱᱟ, ᱧᱮᱞ ᱴᱷᱤᱠᱟᱹ ᱠᱟᱠᱚ ᱯᱮ᱾ ᱟᱨ ᱱᱩᱠᱩ ᱜᱮ ᱦᱟᱸᱜ ᱯᱮ ᱥᱟᱵ ᱠᱚᱣᱟ᱾ ᱤᱧᱟᱹᱜ ᱡᱩᱫᱤ ᱡᱟᱦᱟᱱᱟᱜ ᱜᱷᱚᱴᱚᱱᱟ ᱜᱷᱚᱴᱟᱣ ᱮᱱᱟ ᱥᱮ ᱡᱟᱦᱟᱸ ᱨᱮᱜᱮ ᱡᱟᱦᱟᱱᱟᱜ ᱦᱩᱭᱱᱟ, ᱮᱱᱠᱷᱟᱱ ᱫᱚ ᱦᱚᱨ ᱵᱤᱨ ᱱᱩᱠᱩ ᱜᱮ ᱱᱟᱦᱟᱜ ᱯᱮ ᱥᱟᱵ ᱠᱚᱣᱟ᱾ ᱚᱱᱟ ᱯᱨᱩᱯᱷ ᱞᱮᱠᱟᱛᱮ ᱱᱚᱣᱟ ᱵᱷᱤᱰᱤᱭᱳ ᱫᱚ ᱛᱟᱦᱮᱱ ᱠᱟᱱᱟ᱾ ᱟᱨ ᱱᱚᱣᱟ ᱵᱷᱤᱰᱤᱭᱳ ᱛᱟᱞᱟᱛᱮ ᱱᱚᱣᱟ ᱜᱮ ᱥᱟᱱᱟᱢ ᱫᱤᱥᱚᱢ ᱦᱚᱲ ᱴᱷᱮᱱᱤᱧ ᱱᱮᱦᱚᱨᱚᱜ ᱠᱟᱱᱟ ᱡᱮ ᱤᱧ ᱜᱚᱲᱚᱣᱟᱹᱧ ᱯᱮ, ᱤᱧ ᱦᱮᱞᱯ ᱤᱧ ᱯᱮ, ᱱᱩᱠᱩᱣᱟᱜ ᱡᱟᱦᱟᱸ ᱛᱤᱱᱟᱹᱜ ᱰᱟᱴᱟ ᱢᱮᱱᱟᱜ ᱛᱟᱠᱚᱣᱟ ᱤᱧ ᱞᱚᱜᱚᱱ ᱯᱮ ᱧᱟᱢᱟᱹᱧᱟ, ᱥᱮ ᱱᱩᱠᱩ ᱪᱮᱫ ᱞᱮᱠᱟᱨᱮ ᱥᱟᱡᱟᱧ ᱮᱢ ᱫᱟᱲᱮᱭᱟᱠᱚ ᱢᱟ ᱚᱱᱟᱨᱮ ᱤᱧᱟᱹᱜ ᱜᱚᱲᱚ ᱯᱮ ᱤᱢᱟᱹᱧᱟ᱾ ᱛᱚ ᱚᱱᱟ ᱞᱟᱹᱜᱤᱫ ᱛᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱟᱨ ᱡᱟᱦᱟᱸ ᱛᱤᱱᱟᱹᱜ ᱧᱮᱧᱮᱞᱤᱭᱟᱹ ᱵᱚᱭᱦᱟ ᱢᱤᱥᱨᱟ ᱠᱚ ᱢᱮᱱᱟᱜ ᱯᱮᱭᱟ, ᱟᱯᱮᱭᱟᱜ ᱨᱟᱭ ᱮᱢᱚᱜ ᱯᱮ ᱱᱚᱣᱟ ᱵᱷᱤᱰᱤᱭᱳ ᱛᱟᱞᱟᱛᱮ᱾ ᱟᱨ ᱡᱟᱦᱟᱸᱭ ᱯᱮ ᱱᱟᱣᱟ ᱜᱮ ᱠᱷᱟᱱ ᱱᱚᱣᱟ ᱪᱮᱱᱮᱞ ᱨᱮ ᱡᱩᱲᱟᱹᱜ ᱛᱟᱵᱚᱱ ᱯᱮ᱾ ᱟᱨ ᱢᱟ ᱟᱯᱮ ᱜᱮ ᱞᱟᱹᱭ ᱛᱟᱵᱚᱱ ᱯᱮ ᱱᱚᱣᱟ ᱠᱚᱢᱮᱱᱴ ᱛᱮ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱢᱟ ᱫᱚᱦᱲᱟ ᱛᱮ ᱥᱟᱱᱟᱢ ᱠᱚ ᱡᱚᱦᱟᱨ᱾